ᱦᱚᱸ ᱫᱟᱜ ᱵᱟᱠᱚ ᱮᱢᱟᱜ ᱞᱮᱭᱟ᱾ ᱟᱨ ᱢᱤᱫ ᱠᱟᱹᱴᱤᱡ ᱥᱟᱹᱠᱷᱤ ᱫᱟᱠᱟ ᱠᱚ ᱮᱢᱟᱜ ᱞᱮᱭᱟ᱾ ᱦᱮᱸ ᱜᱟᱛᱮ ᱠᱚ, ᱛᱮᱦᱮᱧ ᱡᱚᱛᱚ ᱦᱚᱲ ᱵᱚᱱ ᱵᱟᱲᱟᱭ ᱜᱮᱭᱟ ᱵᱷᱚᱜᱽᱱᱟᱰᱤ ᱟᱛᱳ ᱫᱚ ᱪᱮᱫ ᱠᱟᱱᱟ ᱟᱨ ᱪᱮᱫ अच्छा, हमको सिखा रिया है। ᱪᱮᱫ ᱞᱮᱠᱟᱱ ᱡᱟᱭᱜᱟ ᱠᱟᱱᱟ ᱟᱨ ᱚᱠᱚᱭᱟᱜ ᱟᱛᱳ ᱠᱟᱱᱟ ᱟᱨ ᱪᱮᱫ ᱞᱮᱠᱟᱱ ᱟᱛᱳ ᱠᱟᱱᱟ, ᱥᱟᱱᱟᱢ ᱯᱷᱮᱢᱟᱥ ᱟᱛᱳ ᱠᱟᱱᱟ᱾ ᱟᱨ ᱟᱵᱚᱨᱮᱱ ᱡᱟᱦᱟᱸ ᱫᱚ ᱢᱟᱱᱚᱛᱟᱱ ᱢᱮᱱᱟᱜ ᱠᱤᱱ, ᱡᱟᱦᱟᱸ ᱫᱚ ᱫᱤᱥᱚᱢ ᱵᱟᱠᱷᱨᱟ ᱠᱤᱱ ᱞᱟᱹᱲᱦᱟᱹᱭ ᱞᱮᱱ, ᱩᱱᱠᱤᱱᱟᱜ ᱟᱛᱳ ᱫᱤᱥᱚᱢ ᱠᱟᱱᱟ, ᱡᱟᱦᱟᱸ ᱫᱚ ᱥᱤᱫᱩ ᱠᱟᱹᱱᱦᱩ ᱢᱩᱨᱢᱩ ᱠᱟᱱᱟ ᱠᱤᱱ, ᱩᱱᱠᱤᱱᱟᱜ ᱟᱛᱳ ᱫᱤᱥᱚᱢ ᱠᱟᱱᱟ᱾ ᱚᱸᱰᱮᱢ ᱵᱟᱲᱟᱭ ᱜᱮᱭᱟ᱾ ᱦᱮᱸ ᱜᱟᱛᱮ ᱠᱚ, ᱚᱸᱰᱮ ᱡᱟᱦᱟᱸ 30 ᱡᱩᱱ ᱦᱤᱞᱳᱜ ᱫᱚ ᱢᱤᱫᱴᱟᱝ ᱞᱟᱹᱲᱦᱟᱹᱭ ᱦᱩᱭ ᱞᱮᱱ, ᱟᱨ ᱚᱱᱟ ᱥᱟᱱᱟᱢ ᱵᱚᱱ ᱵᱟᱲᱟᱭ ᱜᱮᱭᱟ᱾ ᱚᱸᱰᱮ ᱢᱤᱫᱴᱟᱝ ᱚᱱᱠᱟ ᱠᱚᱱᱴᱨᱳᱵᱷᱟᱨᱥᱤ ᱪᱟᱞᱟᱜ ᱠᱟᱱ ᱛᱟᱦᱮᱸ ᱠᱟᱱᱟ, ᱚᱱᱟ ᱫᱚ ᱟᱠᱚᱨᱮᱱ ᱵᱚᱝᱥᱚᱡᱽ ᱜᱮ ᱩᱱᱠᱩ ᱪᱮᱛᱟᱱ ᱛᱟᱞᱟ ᱨᱮᱜᱮ, ᱟᱨ ᱩᱱᱤ ᱫᱚ ᱢᱤᱫᱴᱮᱱ ᱢᱟᱹᱛᱷᱤᱭᱟᱱ ᱧᱚᱜ ᱛᱟᱦᱮᱸ ᱠᱟᱱᱟ, ᱡᱟᱦᱟᱸ ᱫᱚ ᱚᱠᱚᱭ ᱠᱷᱟᱹᱛᱤᱨ ᱛᱮ ᱦᱩᱭᱩᱜ ᱠᱟᱱ ᱛᱟᱦᱮᱸᱱ, ᱩᱱᱤ ᱫᱚ ᱦᱩᱭᱩᱜ ᱠᱟᱱᱟ ᱢᱚᱱᱰᱚᱞ ᱢᱩᱨᱢᱩ᱾ ᱟᱨ ᱢᱚᱱᱰᱚᱞ ᱢᱩᱨᱢᱩ, ᱦᱮᱸ ᱜᱟᱛᱮ ᱠᱚ, ᱩᱱᱤ ᱫᱚᱭ ᱡᱮᱞ ᱠᱚ ᱤᱫᱤ ᱞᱮᱫᱮᱭᱟ, ᱚᱱᱟ ᱵᱚᱱ ᱵᱟᱲᱟᱭ ᱜᱮᱭᱟ᱾ ᱟᱨ ᱪᱮᱫ ᱞᱮᱠᱟ ᱠᱚᱱᱴᱨᱳᱵᱷᱟᱨᱥᱤ ᱪᱟᱞᱟᱜ ᱠᱟᱱᱟ, ᱚᱱᱟ ᱦᱚᱸᱵᱚᱱ ᱵᱟᱲᱟᱭ ᱜᱮᱭᱟ᱾ ᱟᱨ ᱩᱱᱤ ᱜᱮ ᱛᱤᱦᱤᱧ ᱡᱮᱞ ᱠᱷᱚᱱᱟᱜ ᱩᱰᱩᱠ ᱠᱟᱱᱟ, ᱟᱨ ᱩᱱᱤ ᱯᱩᱨᱟᱹ ᱵᱟᱦᱟ ᱢᱟᱞᱟ ᱫᱟᱜ ᱛᱮᱠᱚ ᱟᱛᱟᱝ ᱫᱟᱨᱟᱢ ᱫᱮ ᱠᱟᱱᱟ, ᱟᱨ ᱨᱟᱹᱥᱠᱟᱹᱜ ᱠᱟᱱᱟ ᱠᱚ, ᱟᱨ ᱡᱤᱛᱠᱟᱹᱨ ᱡᱤᱛᱠᱟᱹᱨ ᱠᱚ ᱦᱚᱦᱚᱭᱮᱫ ᱠᱟᱱᱟ᱾ ᱟᱫᱚ ᱱᱚᱣᱟ ᱨᱮ ᱚᱸᱰᱮ ᱦᱚᱸ ᱢᱤᱫ ᱵᱟᱨ ᱠᱟᱛᱷᱟᱭ ᱢᱮᱱᱫᱟ, ᱦᱚᱦᱚᱣᱟᱛᱮ ᱨᱚᱲ ᱮᱫᱟ ᱟᱨ ᱢᱮᱱᱫᱟ᱾ ᱦᱮᱸ ᱜᱟᱛᱮ ᱠᱚ, ᱚᱱᱟ ᱵᱷᱤᱰᱤᱭᱳ ᱧᱮᱞ ᱠᱟᱛᱮ ᱠᱚᱢᱮᱱᱴ ᱦᱚᱸ ᱠᱚᱢᱮᱱᱴ ᱛᱟᱵᱚᱱ ᱯᱮ, ᱟᱨ ᱵᱟᱲᱟᱭ ᱦᱚᱪᱚ ᱵᱚᱱ ᱯᱮ ᱪᱮᱫ ᱥᱟᱹᱨᱤ ᱠᱟᱛᱷᱟᱭ ᱢᱮᱱᱫᱟ ᱥᱮ ᱮᱲᱮ ᱠᱟᱛᱷᱟᱭ ᱨᱚᱲ ᱮᱫᱟ᱾ ᱟᱨ ᱚᱱᱟᱜᱮ ᱛᱤᱦᱤᱧ ᱫᱮᱞᱟ ᱟᱪᱪᱷᱟ ᱵᱷᱤᱰᱤᱭᱳ ᱵᱚᱱ ᱧᱮᱞ ᱠᱟᱜ ᱞᱮᱜᱮ ᱵᱤᱱ ᱵᱤᱞᱚᱢ ᱛᱮ, ᱟᱨ ᱵᱚᱱ ᱢᱩᱪᱟᱹᱫ ᱥᱮᱫ ᱵᱚᱱ ᱜᱟᱞᱢᱟᱨᱟᱜ ᱠᱟᱱᱟ ᱦᱟᱸᱜ ᱪᱮᱫ ᱠᱟᱱᱟ ᱢᱮᱱᱛᱮ᱾ ᱦᱮᱸ ᱜᱟᱛᱮ, ᱫᱮᱞᱟ ᱟᱪᱪᱷᱟ ᱵᱚᱱ ᱮᱦᱚᱵ ᱠᱟᱜ ᱞᱮᱜᱮ᱾ ᱢᱤᱫ ᱫᱤᱱ ᱨᱮᱭᱟᱜ ᱨᱤᱢᱟᱱᱰ ᱠᱚ ᱟᱹᱜᱩ ᱞᱮᱫ ᱞᱮᱭᱟ ᱦᱚᱞᱟ ᱛᱷᱟᱱᱟ ᱛᱮ, ᱵᱟᱨᱦᱮᱴ ᱛᱷᱟᱱᱟ ᱛᱮ᱾ ᱟᱨ ᱛᱷᱟᱱᱟ ᱨᱮ ᱟᱹᱜᱩ ᱠᱟᱛᱮ ᱢᱤᱫ ᱧᱤᱫᱟᱹ ᱫᱟᱜ ᱦᱚᱸ ᱫᱟᱜ ᱵᱟᱠᱚ ᱮᱢᱟᱜ ᱞᱮᱭᱟ᱾ ᱟᱨ ᱢᱤᱫ ᱠᱟᱹᱴᱤᱡ ᱥᱟᱹᱠᱷᱤ ᱫᱟᱠᱟ ᱠᱚ ᱮᱢᱟᱜ ᱞᱮᱭᱟ᱾ ᱟᱫᱚ ᱚᱱᱟ ᱤᱭᱟᱹᱛᱮ ᱟᱞᱮ ᱱᱤᱛ ᱦᱚᱸ ᱫᱟᱲᱮ ᱢᱮᱱᱟᱜ ᱛᱟᱞᱮᱭᱟ᱾ ᱟᱯᱮ ᱯᱮ ᱱᱟᱯᱮ ᱟᱛᱟᱝ ᱫᱟᱨᱟᱢ ᱠᱮᱫ ᱞᱮ, ᱤᱱᱟᱹᱝ ᱚᱱᱛᱚᱨ ᱢᱚᱱ ᱛᱮ ᱠᱩᱥᱤ ᱞᱮ ᱟᱹᱭᱠᱟᱹᱣ ᱫᱟ᱾ ᱵᱟᱝ ᱵᱚᱞᱮ ᱚᱠᱟᱴᱟᱜ ᱫᱩᱠ ᱛᱟᱠᱞᱤᱯ ᱦᱚᱨᱟ ᱨᱮ ᱥᱟᱦᱟᱣ ᱠᱮᱫ, ᱜᱚᱴᱟ ᱧᱤᱫᱟᱹ ᱠᱚ ᱵᱮᱸᱜᱮᱫ ᱦᱚᱪᱚ ᱠᱮᱫ ᱞᱮᱭᱟ ᱟᱨ ᱠᱚ ᱠᱚᱪᱞᱚᱱ ᱠᱮᱫ ᱞᱮᱭᱟ᱾ 8 ᱵᱟᱡᱮ ᱠᱷᱚᱱ ᱥᱮᱛᱟᱜ 4 ᱵᱟᱡᱮ ᱠᱚ ᱠᱚᱪᱞᱚᱱ ᱠᱮᱫ ᱞᱮᱭᱟ᱾ ᱟᱨ ᱠᱚ ᱢᱮᱛᱟ ᱞᱮ ᱠᱟᱱᱟ, ᱥᱤᱫᱩ ᱠᱟᱹᱱᱦᱩ ᱪᱟᱸᱫ ᱵᱷᱟᱭᱨᱳᱣᱟᱜ ᱠᱟᱛᱷᱟ ᱯᱮ ᱨᱚᱲ ᱠᱷᱟᱡ, ᱛᱤᱦᱤᱧ ᱡᱩᱢᱤᱫ ᱨᱮ ᱠᱟᱛᱷᱟ ᱯᱮ ᱨᱚᱲ ᱠᱷᱟᱡ, ᱟᱯᱮ ᱫᱚ ᱱᱚᱝᱠᱟ ᱜᱮᱞᱮ ᱫᱟᱞ ᱯᱮᱭᱟ, ᱱᱚᱝᱠᱟ ᱞᱮ ᱠᱚᱪᱞᱚᱱ ᱯᱮᱭᱟ᱾ ᱥᱮᱛᱟᱜ ᱥᱮᱛᱟᱜ 3 ᱵᱟᱡᱟᱜ ᱠᱟᱱ ᱛᱟᱦᱮᱸᱱ, ᱟᱵᱚᱨᱮᱱ ᱢᱟᱹᱡᱷᱤ ᱵᱟᱵᱟᱣᱟᱜ ᱢᱮᱫ ᱫᱟᱜ ᱴᱚᱲᱚᱜ ᱢᱟᱛᱮ ᱡᱚᱨᱚᱭᱮᱱ ᱛᱟᱭᱟ᱾ ᱤᱧ ᱧᱮᱞ ᱠᱮᱫᱟ, ᱤᱧ ᱠᱷᱚᱡ ᱤᱧᱟᱹᱜ ᱢᱮᱫ ᱫᱟᱜ ᱡᱟᱹᱯᱤᱫ ᱵᱟᱝ ᱦᱩᱭ ᱞᱮᱱᱟ᱾ ᱟᱨᱤᱧ ᱢᱮᱛᱟᱭ ᱠᱟᱱᱟ, "ᱟᱞᱚᱢ ᱨᱟᱜᱟ, ᱛᱷᱤᱨᱚᱜ ᱢᱮ ᱢᱟᱹᱡᱷᱤ ᱵᱟᱵᱟ, ᱟᱵᱚᱨᱮᱱ ᱥᱤᱫᱩ ᱠᱟᱹᱱᱦᱩ ᱪᱟᱸᱫᱽ ᱵᱷᱟᱭᱨᱚ ᱟᱨ ᱥᱟᱶᱛᱮ ᱛᱤᱱᱟᱹᱜ ᱵᱤᱨ ᱵᱟᱱᱴᱟ ᱯᱷᱩᱞᱳ ᱡᱷᱟᱱᱚ ᱠᱚ ᱢᱮᱱᱟᱜ ᱠᱚ, ᱡᱚᱛᱚ ᱠᱚ ᱧᱮᱞᱮᱫ ᱵᱚᱸᱜᱟ ᱛᱮᱦᱮᱧ᱾ ᱟᱵᱚᱨᱮᱱ ᱦᱟᱯᱲᱟᱢ ᱠᱚ ᱧᱮᱞᱮᱫ ᱵᱚᱸᱜᱟ, ᱟᱵᱚᱨᱮᱱ ᱵᱚᱸᱜᱟ ᱵᱩᱨᱩ ᱠᱚ ᱧᱮᱞᱮᱫ ᱵᱚᱸᱜᱟ᱾ ᱟᱢᱟᱜ ᱢᱮᱫ ᱫᱟᱜ ᱡᱚᱨᱚᱜ ᱠᱟᱱ ᱠᱷᱟᱱ ᱛᱮᱦᱮᱧ ᱟᱹᱭᱩᱵ ᱵᱮᱲᱟ ᱦᱟᱹᱵᱤᱡ ᱛᱮ ᱟᱵᱚ ᱱᱩᱠᱩ ᱵᱚᱸᱜᱟ ᱵᱩᱨᱩ ᱛᱮᱦᱮᱧ ᱠᱚ ᱜᱚᱲᱚ ᱵᱚᱸᱜᱟ ᱟᱨ ᱟᱵᱚ ᱡᱮ ᱠᱷᱚᱱ ᱟᱵᱚ ᱟᱹᱛᱩ ᱜᱟᱶᱛᱟ ᱵᱚᱱ ᱪᱟᱞᱟᱜᱼᱟ᱾ ᱟᱨ ᱥᱟᱹᱨᱤ ᱫᱟᱲᱮ ᱛᱮᱜᱮ ᱛᱮᱦᱮᱧ ᱟᱯᱮ ᱛᱟᱞᱟ ᱨᱮᱞᱮ ᱦᱮᱡ ᱮᱱᱟ᱾ ᱚᱱᱟ ᱛᱚᱨᱚᱝ ᱛᱮᱦᱮᱧ ᱟᱹᱰᱤ ᱥᱟᱨᱦᱟᱣ ᱞᱮ ᱟᱹᱭᱠᱟᱹᱣ ᱮᱫᱟ ᱛᱮᱦᱮᱧ ᱟᱯᱮ᱾ ᱤᱧ ᱥᱮᱫ ᱠᱷᱚᱱ ᱟᱯᱮ ᱠᱚ ᱟᱹᱰᱤ ᱥᱟᱨᱦᱟᱣ ᱮᱢᱟ ᱯᱮ ᱠᱟᱱᱟ᱾ ᱡᱟᱦᱟᱸ ᱟᱵᱚ ᱥᱤᱫᱩ ᱠᱟᱹᱱᱩᱣᱟᱜ ᱦᱩᱞ ᱢᱟᱦᱟ ᱵᱚ ᱢᱟᱱᱟᱣ ᱵᱟᱛᱟᱣᱮᱫ ᱠᱟᱱ ᱛᱟᱦᱮᱸᱱ, ᱡᱟᱭ ᱥᱮᱨᱢᱟ ᱵᱚ ᱢᱟᱱᱟᱣ ᱵᱟᱛᱟᱣᱮᱫ ᱠᱟᱱ ᱛᱟᱦᱮᱱᱟ ᱟᱨ ᱡᱟᱭ ᱥᱮᱨᱢᱟ ᱵᱚ ᱢᱟᱱᱟᱣ ᱵᱟᱛᱟᱣ ᱜᱮᱭᱟ᱾ ᱥᱤᱫᱩ ᱠᱟᱹᱱᱩ ᱟᱵᱚ ᱵᱟᱠᱷᱨᱟ ᱠᱚ ᱞᱟᱹᱲᱦᱟᱹᱭ ᱞᱮᱱᱟ, ᱟᱵᱚ ᱵᱟᱠᱷᱨᱟ ᱠᱚ ᱵᱚᱞᱤᱫᱟᱱ ᱠᱟᱱᱟ, ᱟᱵᱚ ᱵᱟᱠᱷᱨᱟ ᱠᱚ ᱢᱟᱭᱟᱝ ᱜᱟᱰᱟ ᱠᱚ ᱟᱹᱛᱩ ᱟᱠᱟᱫ᱾ ᱟᱵᱚᱣᱟᱜ ᱩᱱᱠᱩ ᱦᱤᱨᱞᱟᱹ ᱠᱟᱱ ᱜᱮᱭᱟ ᱵᱚᱱ ᱡᱚᱛᱚ ᱦᱚᱲ᱾ ᱩᱱᱠᱩᱣᱟᱜ ᱵᱚᱞᱤᱫᱟᱱ ᱛᱮᱜᱮ, ᱩᱱᱠᱩᱣᱟᱜ ᱢᱟᱭᱟᱝ ᱜᱟᱰᱟ ᱟᱹᱛᱩ ᱠᱟᱛᱮ ᱜᱮ ᱱᱤᱭᱟᱹ ᱟᱵᱚᱣᱟᱜ ᱥᱚᱢᱟᱡᱽ ᱵᱮᱱᱟᱣ ᱠᱟᱱᱟ᱾ ᱟᱵᱚᱣᱟᱜ ᱚᱱᱟ ᱤᱭᱟᱹᱛᱮ ᱟᱵᱚ ᱦᱚᱸ ᱡᱤᱢᱢᱮᱫᱟᱨᱤ ᱟᱨ ᱠᱚᱨᱛᱚᱵᱽᱵᱚ ᱵᱮᱱᱟᱜ ᱠᱟᱱ ᱛᱟᱵᱚᱱᱟ ᱥᱤᱫᱩ ᱠᱟᱹᱱᱩ ᱞᱟᱹᱜᱤᱫ ᱞᱟᱹᱲᱦᱟᱹᱭ, ᱥᱤᱫᱩ ᱠᱟᱹᱱᱩᱣᱟᱜ ᱰᱟᱦᱟᱨ ᱪᱟᱞᱟᱜ ᱛᱮ᱾ ᱛᱚ ᱚᱱᱟ ᱞᱮᱠᱟᱜᱮ ᱟᱵᱚ ᱦᱚᱸ ᱡᱟᱭ ᱥᱮᱨᱢᱟ ᱵᱚ ᱢᱟᱱᱟᱣ ᱵᱟᱛᱟᱣᱮᱫ ᱠᱟᱱ ᱛᱟᱦᱮᱱ, ᱱᱮᱥ ᱦᱚᱸᱵᱚ ᱢᱟᱱᱟᱣ ᱵᱟᱛᱟᱣᱮᱫ ᱠᱟᱱ ᱛᱟᱦᱮᱱ ᱜᱮᱭᱟ᱾ ᱞᱮᱠᱤᱱ ᱱᱚᱰᱮᱱᱤᱡ ᱥᱚᱨᱠᱟᱨ ᱢᱮᱱ ᱥᱮ ᱱᱚᱰᱮᱱᱤᱡ ᱯᱨᱚᱥᱟᱥᱚᱱ ᱢᱮᱱ, ᱱᱚᱰᱮᱱᱤᱡ ᱥᱮ ᱨᱟᱡᱽᱱᱤᱛᱤ ᱦᱚᱲ ᱢᱮᱱ, ᱱᱚᱣᱟ ᱟᱵᱚᱣᱟᱜ ᱯᱨᱳᱜᱨᱟᱢ ᱵᱟᱠᱚ ᱪᱤᱠᱟ ᱦᱚᱪᱚ ᱞᱮᱫᱟ, ᱢᱟᱱᱟ ᱠᱮᱫ ᱵᱚᱱᱟ ᱠᱚ᱾ ᱟᱫᱚ ᱚᱱᱟ ᱵᱚᱛᱚᱨ ᱨᱮᱭᱟᱜ ᱵᱷᱟᱵᱽᱱᱟ ᱨᱮᱭᱟᱜ ᱠᱟᱛᱷᱟ ᱵᱟᱝ ᱠᱟᱱᱟ᱾ ᱟᱵᱚ ᱫᱚ ᱡᱟᱦᱟᱸ ᱥᱮᱫᱟᱭ ᱦᱚᱸ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ, ᱢᱟᱨᱟᱝ ᱵᱩᱨᱩ, ᱡᱟᱦᱮᱨ ᱮᱨᱟ, ᱢᱟᱹᱡᱷᱤ ᱵᱟᱵᱟ ᱴᱷᱮᱡ, ᱢᱟᱹᱡᱷᱤ ᱜᱚᱜᱚ ᱴᱷᱮᱡ, ᱡᱟᱦᱮᱨ ᱛᱷᱟᱱ, ᱢᱟᱹᱡᱷᱤ ᱛᱷᱟᱱ ᱴᱷᱮᱡ ᱜᱮ ᱫᱟᱲᱮ ᱥᱚᱠᱛᱤ ᱠᱚ ᱧᱟᱢ ᱞᱮᱱᱟ᱾ ᱚᱱᱟ ᱫᱟᱲᱮ ᱥᱚᱠᱛᱤ ᱧᱟᱢ ᱠᱟᱛᱮ ᱥᱟᱱᱛᱟᱞ ᱦᱩᱞ ᱠᱚ ᱮᱦᱚᱵ ᱞᱮᱫᱟ᱾ ᱟᱨ ᱟᱵᱚ ᱦᱚᱸ ᱡᱚᱛᱚ ᱦᱚᱲ ᱵᱚᱱ ᱵᱟᱲᱟᱭ ᱠᱟᱱ ᱜᱮᱭᱟ, ᱢᱟᱹᱡᱷᱤ ᱵᱟᱵᱟ ᱴᱷᱮᱡ ᱵᱚᱱ ᱟᱨᱡᱤ ᱞᱮᱱᱟ ᱟᱨ ᱫᱟᱲᱮ ᱵᱚᱱ ᱧᱟᱢ ᱠᱮᱫᱟ᱾ ᱱᱚᱣᱟ ᱟᱵᱚ ᱡᱚᱛᱚ ᱨᱮ ᱵᱤᱥᱣᱟᱥ ᱥᱮ ᱱᱤᱛᱚᱜ ᱱᱩᱠᱩ ᱟᱵᱚ ᱥᱟᱢᱱᱟ ᱨᱮ ᱥᱮ ᱟᱞᱮ ᱦᱚᱸ ᱢᱤᱫᱴᱮᱱ ᱤᱭᱟᱹ ᱢᱮᱱᱟᱜ ᱞᱮᱭᱟ, ᱩᱫᱟᱦᱚᱨᱚᱱ ᱢᱮᱱᱟᱜ ᱞᱮᱭᱟ᱾ ᱟᱫᱚ ᱱᱚᱣᱟ ᱠᱚ ᱡᱟᱦᱟᱸ ᱵᱚᱱ ᱪᱤᱠᱟ ᱠᱮᱫ, ᱱᱚᱰᱮᱱ ᱠᱚ ᱦᱚᱲ ᱢᱟᱹᱡᱷᱤ ᱵᱟᱵᱟᱣᱟᱜ ᱟᱹᱭᱩᱨ ᱛᱮ, ᱢᱚᱱᱰᱚᱞ ᱢᱩᱨᱢᱩᱣᱟᱜ ᱟᱹᱭᱩᱨ ᱛᱮ, ᱥᱮ ᱡᱚᱛᱚ ᱦᱚᱲᱟᱜ ᱟᱹᱭᱩᱨ ᱛᱮᱜᱮ ᱦᱚᱠ ᱟᱨ ᱚᱫᱷᱤᱠᱟᱨ ᱞᱟᱹᱜᱤᱫ ᱵᱚᱱ ᱞᱟᱹᱲᱦᱟᱹᱭ ᱞᱮᱱᱟ᱾ ᱟᱫᱚ ᱚᱱᱟ ᱤᱭᱟᱹᱛᱮ ᱵᱟᱵᱚ ᱵᱚᱛᱚᱨᱚᱜᱼᱟ᱾ ᱟᱫᱚ ᱚᱱᱟ ᱤᱭᱟᱹᱛᱮ ᱟᱯᱮ ᱯᱮ ᱜᱚᱲᱚᱭᱮᱱᱟ, ᱤᱧ ᱥᱮᱫ ᱠᱷᱚᱱ ᱟᱯᱮ ᱠᱚ ᱢᱟᱱᱚᱛ ᱡᱚᱦᱟᱨ ᱤᱧ ᱮᱢᱟ ᱯᱮ ᱠᱟᱱᱟ᱾ ᱟᱨ ᱱᱚᱣᱟ ᱠᱩᱥᱤ ᱮᱢᱟ ᱯᱮ ᱠᱟᱹᱱᱟᱹᱧ, ᱡᱟᱦᱟᱸ ᱛᱤᱱᱟᱹᱜ ᱤᱧᱟᱹᱜ ᱡᱤᱣᱤ ᱛᱟᱦᱮᱱ ᱛᱤᱧ, ᱱᱚᱣᱟ ᱟᱹᱛᱩ ᱨᱮᱱ ᱠᱟᱹᱱᱟᱹᱧ, ᱱᱚᱣᱟ ᱵᱚᱝᱥᱚᱡᱽ ᱟᱹᱛᱩ ᱨᱮᱱ ᱠᱟᱱ ᱜᱤᱭᱟᱹᱧ, ᱥᱤᱫᱩ ᱠᱟᱹᱱᱦᱩ ᱢᱟᱭᱟᱝ ᱠᱟᱱ ᱜᱮᱭᱟ᱾ ᱡᱟᱦᱟᱱᱟᱜ ᱜᱮ ᱫᱤᱠᱠᱟᱛ ᱦᱩᱭᱩᱜ, ᱜᱚᱲᱚ ᱜᱚᱯᱚᱲᱚᱜ ᱟᱵᱚᱱ᱾ ᱤᱧ ᱥᱮᱫ ᱠᱷᱚᱱ ᱡᱟᱦᱟᱸ ᱛᱤᱱᱟᱹᱜ ᱦᱩᱭᱩᱜ, ᱟᱯᱮᱧ ᱜᱚᱲᱚ ᱟᱯᱮᱭᱟ, ᱤᱧ ᱦᱚᱸ ᱟᱯᱮ ᱜᱚᱲᱚ ᱟᱹᱧ ᱯᱮ᱾ ᱱᱚᱣᱟ ᱡᱟᱦᱟᱸ ᱛᱤᱱᱟᱹᱜ ᱟᱯᱮ ᱛᱟᱞᱟᱨᱮ ᱢᱟᱹᱡᱷᱤ ᱵᱟᱵᱟ, ᱟᱯᱮ ᱥᱟᱢᱱᱮ ᱨᱮᱧ ᱢᱮᱱᱫᱟ, ᱚᱱᱟ ᱢᱟᱭᱟᱝ ᱠᱟᱱ ᱜᱤᱭᱟᱹᱧ᱾ ᱡᱟᱦᱟᱸ ᱛᱤᱱᱟᱹᱜ ᱦᱚᱠ ᱟᱨ ᱚᱫᱷᱤᱠᱟᱨ ᱞᱟᱹᱜᱤᱫ ᱞᱟᱹᱲᱦᱟᱹᱭ ᱦᱩᱭᱩᱜ, ᱤᱧ ᱞᱟᱹᱲᱦᱟᱹᱭ ᱛᱟᱵᱚᱱᱟ᱾ ᱟᱯᱮ ᱦᱚᱸ ᱜᱚᱲᱚᱣᱟᱹᱧ ᱯᱮ, ᱤᱧ ᱦᱚᱸ ᱟᱯᱮᱧ ᱜᱚᱲᱚ ᱟᱯᱮᱭᱟ᱾ ᱡᱚᱛᱚ ᱦᱚᱲ ᱢᱤᱞᱤ ᱡᱩᱞᱤ ᱛᱮᱵᱚᱱ ᱠᱟᱹᱢᱤᱭᱟ᱾ ᱟᱨ ᱱᱚᱣᱟ ᱟᱹᱛᱩ ᱜᱟᱶᱛᱟ ᱨᱮ ᱟᱵᱚᱨᱮᱱ ᱢᱟᱹᱡᱷᱤ ᱵᱟᱵᱟ ᱠᱟᱱᱟᱭ, ᱱᱩᱭ ᱦᱚᱸ ᱛᱤᱦᱤᱧ ᱫᱟᱲᱮ ᱥᱚᱠᱛᱤ ᱧᱟᱢ ᱠᱮᱫᱟᱭ᱾ ᱱᱚᱜᱼᱚᱭ ᱛᱤᱦᱤᱧ ᱟᱵᱚᱨᱮ ᱩᱫᱟᱦᱚᱨᱚᱱ ᱨᱮ ᱢᱮᱱᱟᱭᱟ᱾ ᱱᱩᱭ ᱦᱚᱸ ᱡᱟᱦᱟᱸ ᱛᱤᱦᱤᱧ ᱫᱤᱱ ᱠᱷᱚᱡ ᱥᱚᱢᱟᱡᱽ ᱞᱟᱹᱜᱤᱫ ᱠᱟᱹᱢᱤᱭᱟᱭ, ᱥᱚᱢᱟᱡᱽ ᱨᱮᱱ ᱢᱩᱞ ᱠᱷᱩᱱᱴᱤ ᱠᱟᱱ ᱛᱟᱵᱚᱱᱟᱭ᱾ ᱩᱱᱤᱭᱟᱜ ᱟᱫᱮᱥ ᱚᱱᱩᱥᱟᱨ ᱡᱟᱦᱟᱸ ᱜᱮ ᱟᱫᱮᱥ ᱵᱚᱱ, ᱚᱱᱟ ᱵᱚᱱ ᱯᱟᱞᱚᱱᱟ᱾ ᱱᱩᱭᱟᱜ ᱠᱟᱛᱷᱟ ᱵᱚᱱ ᱢᱟᱱᱟᱣ ᱵᱟᱛᱟᱣᱟ ᱠᱤ ᱱᱩᱭ ᱦᱚᱛᱮ ᱛᱮᱜᱮ ᱱᱚᱣᱟ ᱟᱹᱛᱩ ᱫᱚ ᱵᱟᱝ ᱪᱟᱞᱟᱜᱼᱟ᱾ ᱛᱚ ᱚᱱᱟ ᱤᱭᱟᱹᱛᱮ ᱡᱟᱹᱥᱛᱤ ᱵᱟᱝ ᱨᱚᱲ ᱠᱟᱛᱮ ᱜᱮ ᱱᱚᱰᱮ ᱟᱵᱚᱨᱮᱱ ᱱᱩᱠᱩ ᱢᱟᱹᱡᱷᱤ ᱵᱟᱵᱟ, ᱟᱵᱚᱨᱮᱱ ᱵᱟᱵᱞᱩ ᱦᱟᱸᱥᱫᱟ, ᱪᱚᱱᱫᱨᱚᱢᱳᱦᱚᱱ ᱦᱟᱸᱥᱫᱟ, ᱵᱟᱵᱩᱨᱟᱢ, ᱵᱟᱵᱩᱡᱤᱛ ᱫᱟ, ᱵᱮᱧᱡᱟᱢᱤᱱ ᱢᱟᱞᱛᱳ ᱫᱟ, ᱱᱩᱠᱩ ᱠᱚ ᱟᱵᱚ ᱦᱚᱠ ᱨᱮ ᱚᱫᱷᱤᱠᱟᱨ ᱞᱟᱹᱜᱤᱫ ᱠᱚ ᱞᱟᱹᱲᱦᱟᱹᱭᱮᱱ ᱠᱷᱟᱹᱛᱤᱨ ᱛᱮ ᱡᱮᱞ ᱠᱚ ᱪᱟᱞᱟᱣ ᱮᱱᱟ᱾ ᱱᱩᱠᱩ ᱪᱟᱞᱟᱣ ᱥᱟᱶ ᱥᱟᱶ ᱟᱵᱚ ᱢᱤᱫ ᱦᱤᱥᱟᱹᱵ ᱛᱮ ᱟᱵᱚ ᱵᱚᱱ ᱪᱟᱞᱟᱣ ᱠᱟᱱᱟ᱾ ᱛᱤᱱᱟᱹᱜ ᱫᱩᱠ ᱠᱚᱥᱴᱚ ᱢᱮᱱᱟᱜ, ᱚᱱᱟ ᱟᱵᱚ ᱫᱩᱠ ᱠᱚᱥᱴᱚ ᱢᱮᱱᱟᱜ ᱵᱚᱱᱟ᱾ ᱚᱱᱟ ᱟᱹᱛᱩ ᱨᱮᱱ ᱠᱟᱱ ᱜᱮᱭᱟᱭ, ᱱᱚᱣᱟ ᱟᱹᱛᱩ ᱨᱮᱱ ᱠᱟᱱ ᱜᱮᱭᱟᱭ ᱡᱚᱛᱚ᱾ ᱛᱤᱱᱟᱹᱜ ᱟᱯᱮ ᱯᱮ ᱪᱟᱞᱟᱣ ᱟᱠᱟᱱ, ᱚᱱᱟ ᱠᱚ ᱟᱞᱮ ᱦᱚᱸ ᱫᱩᱠ ᱨᱮ ᱛᱟᱦᱮᱸ ᱠᱟᱱᱟᱞᱮ ᱫᱟᱫᱟ᱾ ᱫᱤᱱᱟᱹᱢ ᱞᱮ ᱪᱟᱨᱪᱟᱭᱮᱫ ᱠᱟᱱ ᱛᱟᱦᱮᱱᱟ, ᱟᱭᱢᱟ ᱞᱮᱠᱟᱱ ᱦᱚᱲ ᱟᱭᱢᱟ ᱞᱮᱠᱟ ᱠᱚ ᱨᱚᱲᱮᱫ ᱠᱟᱱ ᱛᱟᱦᱮᱱᱟ, ᱞᱮᱠᱤᱱ ᱟᱞᱮ ᱞᱮ ᱵᱩᱡᱷᱟᱹᱣ ᱟᱠᱟᱫ ᱛᱟᱦᱮᱱᱟ, ᱦᱚᱠ ᱞᱟᱹᱜᱤᱫ ᱵᱚᱱ ᱞᱟᱹᱲᱦᱟᱹᱭ ᱠᱟᱱᱟ, ᱥᱚᱢᱟᱡᱽ ᱞᱟᱹᱜᱤᱫ ᱵᱚᱱ ᱞᱟᱹᱲᱦᱟᱹᱭ ᱠᱟᱱᱟ, ᱥᱤᱫᱩ ᱠᱟᱹᱱᱦᱩᱣᱟᱜ ᱡᱟᱦᱟᱸ ᱠᱤᱱ ᱞᱟᱹᱲᱦᱟᱹᱭ ᱞᱮᱱ, ᱚᱱᱟ ᱩᱱᱠᱩᱣᱟᱜ ᱰᱟᱦᱟᱨ ᱛᱮᱵᱚᱱ ᱞᱟᱹᱲᱦᱟᱹᱭ ᱠᱟᱱᱟ᱾ ᱤᱱᱟᱹᱛᱮ ᱵᱟᱞᱮ ᱵᱚᱛᱚᱨ ᱫᱚ ᱵᱟᱝ ᱛᱟᱦᱮᱸ ᱠᱟᱱᱟ᱾ ᱟᱭᱢᱟ ᱞᱮᱠᱟᱱ ᱦᱚᱲ ᱟᱭᱢᱟ ᱞᱮᱠᱟ ᱠᱚ ᱨᱚᱲᱮᱫ ᱠᱟᱱ ᱛᱟᱦᱮᱱᱟ᱾ ᱟᱞᱮᱭᱟᱜ ᱵᱚᱦᱚᱜ ᱨᱮᱜᱮ ᱱᱤᱭᱟᱹ ᱜᱮ ᱛᱟᱦᱮᱸ ᱠᱟᱱᱟ, ᱦᱮ ᱥᱤᱫᱩ ᱠᱟᱹᱱᱦᱩ, ᱦᱮ ᱪᱟᱸᱫ ᱵᱷᱟᱭᱨᱳ, ᱦᱮ ᱯᱷᱩᱞᱳ ᱡᱷᱟᱱᱳ, ᱟᱵᱮᱱ ᱨᱮᱱ ᱦᱚᱲ ᱠᱟᱱ ᱜᱮᱭᱟᱞᱮ᱾ ᱢᱟᱹᱡᱷᱤ ᱵᱟᱵᱟ, ᱢᱟᱹᱡᱷᱤ ᱜᱚᱜᱚ ᱴᱷᱮᱱ, ᱢᱟᱨᱟᱝ ᱵᱩᱨᱩ ᱡᱟᱦᱮᱨ ᱜᱟᱲ ᱞᱮ ᱟᱨᱡᱤ ᱟᱠᱟᱫᱼᱟ, ᱟᱵᱚ ᱥᱟᱹᱨᱤᱭᱟᱜ ᱫᱚ ᱡᱤᱛᱠᱟᱹᱨ ᱦᱩᱭᱩᱜ ᱜᱮᱭᱟ ᱟᱨ ᱡᱤᱛᱠᱟᱹᱨ ᱧᱟᱢ ᱠᱮᱫᱟ ᱵᱚᱱ᱾ ᱚᱱᱟ ᱤᱭᱟᱹᱛᱮ ᱟᱵᱚ ᱟᱫᱚ ᱡᱟᱹᱥᱛᱤ ᱵᱟᱝ ᱨᱚᱲ ᱠᱟᱛᱮ ᱱᱚᱰᱮ ᱱᱚᱣᱟ ᱟᱹᱛᱩ ᱨᱮᱱ ᱢᱟᱹᱡᱷᱤ ᱵᱟᱵᱟ ᱥᱮ ᱪᱚᱱᱫᱨᱚᱢᱳᱦᱚᱱ ᱦᱟᱸᱥᱫᱟ, ᱵᱟᱵᱩᱡᱤ ᱫᱟ, ᱥᱮ ᱵᱮᱧᱡᱟᱢᱤᱱ ᱢᱟᱞᱛᱳ, ᱟᱫᱚ ᱢᱤᱫ ᱵᱟᱨ ᱠᱟᱛᱷᱟ ᱟᱯᱮ ᱵᱟᱹᱵᱩ ᱡᱮᱫᱟ, ᱢᱤᱫ ᱵᱟᱨ ᱠᱟᱛᱷᱟ ᱜᱚᱜᱚ ᱛᱟᱠᱚ ᱢᱮᱛᱟ ᱠᱚ ᱢᱮ, ᱟᱨ ᱵᱟᱨᱮ ᱵᱟᱨᱮ ᱛᱮᱵᱚᱱ ᱜᱟᱞᱢᱟᱨᱟᱜᱼᱟ, ᱢᱤᱫ ᱵᱟᱨ ᱠᱟᱛᱷᱟ ᱜᱮ᱾ ᱵᱷᱚᱜᱽᱱᱟᱰᱤ ᱟᱛᱳ ᱨᱮ ᱟᱵᱚᱨᱮᱱ ᱢᱟᱱᱚᱛᱟᱱ ᱢᱟᱹᱡᱷᱤ ᱵᱟᱵᱟ ᱟᱨ ᱢᱟᱹᱡᱷᱤ ᱜᱚᱜᱚ, ᱚᱱᱟ ᱥᱟᱶᱛᱮ ᱢᱚᱱᱰᱚᱞ ᱵᱟᱹᱵᱩ ᱟᱨ ᱱᱚᱣᱟ ᱟᱛᱳ ᱨᱮᱱ ᱡᱚᱛᱚ ᱜᱚᱜᱚ ᱛᱟᱠᱚ, ᱵᱟᱵᱟ ᱛᱟᱠᱚ, ᱡᱚᱛᱚ ᱨᱟᱭᱚᱛ ᱜᱮ ᱤᱧ ᱥᱮᱫ ᱠᱷᱚᱱ ᱟᱹᱰᱤ ᱢᱟᱱᱚᱛ ᱡᱚᱦᱟᱨ᱾ ᱟᱵᱚ ᱢᱟ 30 ᱡᱩᱱ ᱨᱮᱱᱟᱜ ᱠᱟᱛᱷᱟ ᱠᱟᱱ ᱛᱟᱵᱚ, ᱟᱹᱰᱤ ᱢᱟᱨᱟᱝ ᱦᱩᱞ ᱨᱮᱱᱟᱜ ᱠᱟᱛᱷᱟ᱾ ᱟᱞᱮ ᱠᱚᱦᱚᱸ ᱞᱮ ᱦᱮᱡ ᱞᱮᱱᱟ, ᱟᱯᱮᱭᱟᱜ ᱟᱹᱭᱩᱨ ᱨᱮ ᱥᱮᱞᱮᱫ ᱞᱮᱱᱟᱞᱮ᱾ ᱛᱚ ᱚᱱᱟ ᱠᱷᱚᱡ ᱜᱮ ᱟᱵᱚᱣᱟᱜ ᱠᱟᱛᱷᱟ ᱢᱟ ᱡᱚᱵᱚᱨ ᱡᱚᱥᱛᱤ ᱟᱵᱚᱣᱟᱜ ᱟᱭᱫᱟᱹᱨᱤ ᱡᱟᱭᱜᱟ ᱨᱮ ᱟᱨ ᱯᱨᱚᱥᱟᱥᱚᱱ ᱱᱚᱝᱠᱟ ᱠᱚ ᱫᱟᱵᱟᱣ ᱠᱮᱫ ᱵᱚᱱᱟ, ᱚᱱᱟ ᱤᱭᱟᱹᱛᱮ ᱟᱵᱚᱣᱟᱜ ᱢᱤᱫᱴᱮᱡ ᱛᱷᱚᱲᱟ ᱚᱠᱟᱴᱟᱜ ᱟᱵᱚᱣᱟᱜ ᱯᱞᱟᱱᱤᱝ ᱛᱟᱦᱮᱸ ᱠᱟᱱᱟ, ᱢᱚᱱᱮ ᱨᱮᱱᱟᱜ ᱠᱟᱹᱢᱤ ᱛᱟᱦᱮᱸ ᱠᱟᱱᱟ, ᱚᱱᱟ ᱵᱟᱠᱚ ᱥᱟᱠᱥᱮᱥ ᱦᱚᱪᱚᱣᱟᱜ ᱛᱟᱵᱚᱱᱟ᱾ ᱟᱫᱚ ᱩᱱ ᱡᱚᱠᱷᱟ ᱨᱮᱜᱮ ᱟᱞᱮ ᱟᱫᱷᱟ ᱦᱚᱲ ᱠᱚ ᱠᱮᱥ ᱟᱫ ᱞᱮᱭᱟ᱾ ᱠᱮᱥ ᱢᱟ ᱟᱭᱢᱟ ᱦᱚᱲ ᱠᱚ ᱠᱮᱥ ᱟᱫ ᱵᱚᱱ ᱛᱟᱦᱮᱸᱫ᱾ ᱟᱫᱚ ᱠᱩᱪ ᱦᱚᱲ ᱫᱚ ᱟᱞᱮ ᱫᱚ ᱧᱩᱛᱩᱢ ᱠᱚ ᱠᱮᱥ ᱨᱮ ᱵᱟᱝ ᱛᱟᱦᱮᱸ ᱠᱟᱱ ᱛᱟᱞᱮᱭᱟ, ᱟᱨ ᱡᱚᱵᱚᱨ ᱡᱚᱥᱛᱤ ᱧᱤᱫᱟᱹ ᱩᱴᱷᱟᱹᱣ ᱠᱟᱛᱮ ᱠᱚ ᱤᱫᱤ ᱠᱮᱫ ᱞᱮᱭᱟ᱾ ᱟᱫᱚ ᱡᱚ ᱵᱤ ᱦᱩᱭᱱᱟ, ᱱᱩᱠᱩ ᱫᱟᱫᱟ ᱛᱟᱠᱚ ᱛᱟᱭᱚᱢ ᱠᱚ ᱪᱟᱞᱟᱣ ᱞᱮᱱᱟ᱾ ᱤᱧ ᱢᱮᱛᱟ ᱠᱚ ᱠᱟᱱ ᱛᱟᱦᱮᱸᱫ ᱜᱮᱭᱟ ᱵᱚᱞᱮ, ᱟᱯᱮ ᱫᱚ ᱟᱞᱚ ᱯᱮ ᱦᱤᱡᱩᱜᱼᱟ, ᱟᱞᱮ ᱞᱮ ᱵᱚᱞᱚ ᱟᱠᱟᱱᱟ, ᱟᱞᱮ ᱜᱮ ᱟᱯᱮᱭᱟᱜ ᱫᱩᱠ ᱞᱮ ᱡᱚᱛᱚ ᱞᱮ ᱥᱟᱢᱵᱲᱟᱣᱟ᱾ ᱟᱫᱚ ᱚᱱᱠᱟ ᱜᱮ ᱱᱚᱛᱮ ᱨᱮᱠᱚ ᱜᱟᱞᱢᱟᱨᱟᱣ ᱠᱮᱫ ᱠᱷᱟᱡ ᱟᱵᱚᱨᱮᱱ ᱢᱩᱞ ᱢᱟᱪᱷᱟ ᱦᱚᱲ ᱥᱚᱸᱜᱮ, ᱛᱚ ᱱᱩᱠᱩ ᱦᱚᱸ ᱵᱚᱞᱚᱜ ᱦᱩᱭᱮᱱ ᱛᱟᱠᱚᱣᱟ᱾ ᱟᱫᱚ ᱟᱯᱮ ᱛᱮᱦᱮᱧ ᱯᱮ ᱟᱛᱟᱝ ᱫᱟᱨᱟᱢ ᱠᱮᱫ ᱞᱮᱭᱟ ᱪᱟᱸᱫᱚ ᱞᱮᱠᱟ, ᱟᱹᱰᱤ ᱨᱟᱹᱥᱠᱟᱹ, ᱟᱹᱰᱤ ᱦᱤᱢᱢᱚᱛ, ᱟᱹᱰᱤ ᱢᱚᱡᱽ ᱤᱧ ᱵᱩᱡᱷᱟᱹᱣ ᱠᱮᱫᱟ ᱤᱧ᱾ ᱵᱚᱞᱮ ᱡᱮᱧ ᱪᱟᱞᱟᱣ ᱮᱱᱟ, ᱱᱟᱢ ᱢᱟᱛᱨᱟ ᱨᱤᱧ ᱪᱟᱞᱟᱣ ᱞᱮᱱᱟ, ᱮᱦᱥᱟᱥ ᱵᱟᱯᱮ ᱮᱦᱥᱟᱥ ᱦᱚᱪᱚᱣᱟᱜ ᱵᱚᱱᱟ, ᱵᱚᱞᱮ ᱩᱱᱟᱹᱜ ᱟᱸᱴ ᱯᱮ ᱫᱚᱞ ᱢᱚᱛ ᱠᱟᱛᱮ ᱯᱮ ᱫᱟᱨᱟᱢ ᱠᱮᱫ ᱞᱮᱭᱟ, ᱢᱟᱱ ᱢᱟᱱᱚᱛ ᱠᱮᱫ ᱞᱮᱭᱟ ᱯᱮ᱾ ᱟᱫᱚ ᱟᱹᱰᱤ ᱥᱟᱨᱦᱟᱣ ᱤᱧ ᱮᱢᱟᱜ ᱯᱮᱭᱟ᱾ ᱟᱨ ᱱᱚᱝᱠᱟ ᱜᱮ ᱡᱮᱢᱚᱱ ᱮᱠᱛᱟ ᱵᱚᱱ ᱛᱟᱦᱮᱱ ᱦᱤᱡᱩᱜ ᱠᱟᱱ ᱫᱤᱱ ᱨᱮᱦᱚᱸ, ᱡᱟᱦᱟᱸᱭ ᱵᱟᱦᱨᱮ ᱨᱮᱱ ᱫᱩᱥᱢᱟᱹᱱ ᱟᱵᱚ ᱠᱚ ᱡᱟᱦᱟᱱᱟᱜ ᱠᱚ ᱯᱚᱥᱲᱟ ᱵᱚᱱ, ᱱᱚᱝᱠᱟ ᱜᱮ ᱢᱤᱫ ᱢᱚᱛ ᱛᱮᱵᱚᱱ ᱛᱤᱸᱜᱩ ᱞᱮᱱ ᱠᱷᱟᱡ ᱡᱟᱦᱟᱸᱭ ᱜᱮ ᱟᱵᱚ ᱥᱟᱢᱟᱝ ᱨᱮ ᱵᱟᱠᱚ ᱴᱟᱨᱦᱟᱜᱼᱟ᱾ ᱟᱫᱚ ᱱᱤᱭᱟᱹ ᱠᱚ ᱢᱮᱱ ᱠᱟᱛᱮ ᱜᱤᱧ ᱢᱩᱪᱟᱹᱫ ᱠᱮᱫᱟ᱾ ᱟᱨ ᱱᱤᱛᱚᱜ ᱪᱟᱸᱫᱽᱢᱚᱱ ᱫᱟ, ᱟᱢ ᱦᱚᱸ ᱢᱤᱫ ᱵᱟᱨ ᱠᱟᱛᱷᱟ ᱱᱚᱣᱟ ᱟᱛᱳ ᱨᱮᱱ ᱜᱟᱶᱛᱟ ᱨᱮᱱ ᱞᱟᱹᱭ ᱠᱚ᱾ ᱥᱟᱱᱛᱷᱟᱞ ᱯᱟᱨᱜᱟᱱᱟ ᱫᱤᱥᱚᱢ, ᱢᱟᱨᱮ ᱫᱤᱥᱚᱢ, ᱟᱵᱚ ᱱᱤᱭᱟᱹ ᱵᱤᱨ ᱵᱟᱱᱴᱟ ᱥᱤᱫᱟᱹ ᱠᱟᱹᱱᱦᱩ ᱪᱟᱸᱫᱽ ᱵᱷᱟᱭᱨᱚᱵ ᱯᱷᱩᱞᱳ ᱡᱷᱟᱱᱚ ᱣᱟᱜ ᱡᱟᱱᱟᱢ ᱫᱤᱥᱚᱢ ᱵᱷᱚᱜᱽᱱᱟᱰᱤ ᱟᱛᱳ ᱨᱮᱱ ᱢᱟᱱᱚᱛᱟᱱ ᱢᱟᱹᱡᱷᱤ ᱵᱟᱵᱟ, ᱢᱟᱱᱚᱛᱟᱱ ᱢᱟᱹᱡᱷᱤ ᱜᱚᱜᱚ, ᱥᱟᱶᱛᱮ ᱞᱮᱠᱷᱟ ᱡᱚᱱᱚ ᱦᱚᱲ, ᱜᱚᱰᱮᱛ ᱯᱟᱨᱟᱱᱤᱠ ᱠᱚ, ᱟᱨ ᱥᱟᱶ ᱥᱟᱶᱛᱮᱧ ᱢᱮᱱ ᱠᱮᱭᱟ ᱜᱚᱜᱚ ᱵᱟᱵᱟ ᱵᱚᱭᱦᱟ ᱢᱤᱥᱨᱟ ᱠᱚ, ᱱᱚᱰᱮ ᱨᱮᱱ ᱫᱤᱞᱜᱟᱹᱨᱤᱭᱟᱹ ᱦᱩᱞᱜᱟᱹᱨᱤᱭᱟᱹ ᱠᱚᱲᱟ ᱠᱚ, ᱟᱨ ᱥᱟᱶᱛᱮ ᱛᱮᱦᱮᱧ ᱟᱵᱚ ᱥᱟᱶᱨᱮ ᱢᱮᱱᱟᱭ ᱟᱵᱚ ᱥᱤᱫᱟᱹ ᱠᱟᱹᱱᱦᱩ ᱨᱮᱱ ᱵᱚᱝᱥᱚᱡᱽ ᱢᱟᱱᱚᱛᱟᱱ ᱢᱚᱱᱰᱚᱞ ᱵᱟᱹᱵᱩ, ᱟᱨ ᱥᱟᱶᱛᱮ ᱛᱤᱱᱟᱹᱜ ᱟᱞᱮ ᱞᱮ ᱪᱟᱞᱟᱣ ᱞᱮᱱ ᱟᱞᱮ ᱡᱮᱞ ᱛᱮ, ᱵᱮᱧᱡᱟᱢᱤᱱ ᱢᱟᱱᱛᱚ, ᱵᱟᱹᱵᱩᱡᱤ, ᱟᱨᱦᱚᱸ ᱥᱟᱶᱛᱮ ᱵᱮᱴᱠᱟ ᱫᱟ, ᱟᱞᱮ ᱥᱮᱫ ᱠᱷᱚᱱ ᱟᱛᱳ ᱜᱟᱶᱛᱟ ᱨᱮᱱ ᱢᱤᱢᱤᱫ ᱦᱚᱲ ᱟᱹᱰᱤ ᱚᱱᱛᱚᱨ ᱢᱚᱱ ᱛᱮ ᱟᱹᱰᱤ ᱟᱹᱰᱤ ᱡᱚᱦᱟᱨᱤᱧ ᱪᱟᱞ ᱯᱮ ᱠᱟᱱᱟ᱾ ᱟᱨ ᱥᱟᱹᱨᱤᱱᱟᱜ ᱚᱠᱟᱴᱟᱜ ᱞᱟᱹᱲᱦᱟᱹᱭ ᱛᱟᱦᱮᱸ ᱠᱟᱱ ᱛᱟᱵᱚᱱ, 170 ᱵᱚᱪᱷᱚᱨ ᱵᱟᱫ ᱚᱠᱟᱴᱟᱜ ᱦᱩᱞ ᱨᱮᱱᱟᱜ ᱞᱟᱹᱲᱦᱟᱹᱭ ᱛᱟᱦᱮᱸ ᱠᱟᱱ, ᱟᱨ ᱛᱮᱦᱮᱧ ᱵᱚᱱ ᱧᱮᱞ ᱦᱚᱪᱚ ᱠᱮᱫ ᱠᱚᱣᱟ ᱯᱩᱨᱟᱹ ᱫᱤᱥᱚᱢ ᱨᱮᱱ ᱦᱚᱲ, ᱯᱩᱨᱟᱹ ᱥᱟᱱᱛᱷᱟᱞ ᱫᱤᱥᱚᱢ ᱫᱚ ᱵᱟᱝ, ᱯᱩᱨᱟᱹ ᱵᱚᱱ ᱢᱮᱱ ᱠᱮᱭᱟ ᱮᱴᱟᱜ ᱫᱤᱥᱚᱢ, ᱟᱥᱟᱢ, ᱵᱟᱝᱜᱟᱞ, ᱵᱤᱦᱟᱨ, ᱯᱚᱪᱷᱤᱢ ᱵᱟᱝᱜᱟᱞ, ᱜᱚᱴᱟ ᱫᱤᱥᱚᱢ ᱦᱚᱲ ᱠᱚ ᱧᱮᱞ ᱠᱮᱫ ᱵᱚᱱᱟ᱾ ᱛᱮᱦᱮᱧ ᱥᱟᱱᱛᱷᱟᱞ ᱦᱚᱲ ᱦᱚᱯᱚᱱ ᱡᱩᱢᱤᱫ ᱠᱚ ᱛᱟᱦᱮᱱ ᱠᱷᱟᱡ ᱛᱮᱦᱮᱧ ᱫᱚ ᱚᱠᱚᱭ ᱦᱚᱸ ᱵᱟᱠᱚ ᱧᱩᱨᱦᱟᱹ ᱫᱟᱲᱮᱭᱟᱵᱚᱱᱟ ᱥᱮ ᱟᱵᱚᱣᱟᱜ ᱦᱚᱠ ᱚᱫᱷᱤᱠᱟᱨ ᱫᱚ ᱵᱟᱠᱚ ᱨᱮᱡ ᱫᱟᱲᱮᱭᱟᱵᱚᱱᱟ᱾ ᱛᱮᱦᱮᱧ ᱧᱮᱞ ᱧᱟᱢ ᱠᱮᱫᱟ ᱠᱚ ᱛᱮᱦᱮᱧ ᱞᱮᱠᱟ ᱫᱤᱱ ᱨᱮ ᱥᱟᱱᱛᱟᱲ ᱦᱚᱲ ᱦᱚᱯᱚᱱ ᱥᱤᱫᱩ ᱠᱟᱹᱱᱦᱩ ᱪᱟᱸᱫᱽ ᱵᱷৈᱨᱚᱵ ᱯᱷᱩᱞᱳ ᱡᱷᱟᱱᱚᱣᱟᱜ ᱚᱠᱟᱴᱟᱜ ᱢᱟᱭᱟᱝ ᱫᱷᱟᱹᱨᱛᱤ ᱠᱟᱱ, ᱚᱠᱟᱴᱟᱜ ᱡᱟᱱᱟᱢ ᱫᱷᱟᱹᱨᱛᱤ ᱠᱟᱱ, ᱚᱸᱰᱮ ᱠᱷᱚᱡ ᱦᱩᱞ ᱚᱠᱟᱴᱟᱜ ᱮᱦᱚᱵ ᱞᱮᱱ, ᱛᱮᱦᱮᱧ ᱚᱱᱟ ᱚᱠᱟᱴᱟᱜ ᱥᱟᱢᱟᱡᱤᱠ ᱯᱨᱳᱜᱨᱟᱢ ᱢᱟᱫᱽᱫᱷᱚᱢ ᱛᱮ ᱚᱠᱟᱴᱟᱜ ᱛᱮᱦᱮᱧ ᱵᱚ ᱢᱮᱱᱮᱫ ᱛᱟᱦᱮᱸᱫ, ᱛᱮᱦᱮᱧ ᱥᱤᱫᱩ ᱠᱟᱹᱱᱦᱩ ᱪᱟᱸᱫᱽ ᱵᱷৈᱨᱚᱵ ᱯᱷᱩᱞᱳ ᱡᱷᱟᱱᱚ ᱱᱚᱰᱮ ᱵᱤᱨ ᱵᱟᱱᱴᱟ ᱠᱚᱣᱟᱜ ᱢᱤᱫᱴᱮᱱ ᱤᱛᱤᱦᱟᱥ ᱱᱚᱰᱮᱱ ᱠᱚ ᱭᱩᱣᱟ ᱯᱤᱲᱦᱤ ᱠᱚ ᱵᱟᱲᱦᱟᱭ, ᱟᱨ ᱠᱷᱟᱥ ᱠᱷᱟᱥ ᱟᱵᱚ ᱢᱟᱹᱡᱷᱤ ᱯᱟᱨᱜᱟᱱᱟ ᱪᱤᱠᱟ ᱵᱚᱱ ᱠᱮᱴᱮᱡ, ᱱᱤᱭᱟᱹ ᱵᱟᱵᱚᱫ ᱛᱮᱵᱚᱱ ᱜᱟᱯᱟᱞᱢᱟᱨᱟᱣ᱾ ᱞᱮᱠᱤᱱ ᱱᱤᱭᱟᱹ ᱟᱵᱚ ᱛᱟᱞᱟᱨᱮ ᱥᱮ ᱟᱵᱚ ᱥᱚᱢᱟᱡᱽ ᱨᱮᱱ ᱜᱮ ᱱᱚᱝᱠᱟᱱ ᱵᱟᱹᱭᱨᱤ ᱢᱮᱱᱟᱜ ᱠᱚᱣᱟ, ᱢᱟᱫᱷᱚ ᱥᱤᱝ ᱞᱮᱠᱟ ᱢᱮᱱᱟᱜ ᱠᱚᱣᱟ, ᱥᱮ ᱩᱱᱠᱩ ᱫᱚᱠᱚ ᱢᱮᱱᱮᱫ ᱛᱟᱦᱮᱸ ᱵᱟᱝ, ᱱᱤᱭᱟᱹ ᱯᱨᱳᱜᱨᱟᱢ ᱫᱚ ᱵᱟᱝ ᱦᱩᱭᱩᱜ, ᱞᱮᱠᱤᱱ ᱟᱵᱚᱣᱟᱜ ᱠᱩᱨᱩᱢᱩᱴᱩ, ᱟᱵᱚᱣᱟᱜ ᱢᱚᱱᱮ ᱫᱚ ᱵᱟᱝ ᱦᱟᱨᱟᱣ ᱠᱟᱱᱟ᱾ ᱟᱵᱚᱣᱟᱜ ᱢᱚᱱᱮ ᱡᱤᱣᱤ ᱨᱮ ᱥᱮ ᱟᱵᱚᱣᱟᱜ ᱚᱱᱛᱚᱨ ᱨᱮ ᱥᱤᱫᱩ ᱠᱟᱹᱱᱦᱩ ᱪᱟᱸᱫᱽ ᱵᱷৈᱨᱚᱵ ᱯᱷᱩᱞᱳ ᱡᱷᱟᱱᱚᱣᱟᱜ ᱢᱟᱭᱟᱝ ᱢᱮᱱᱟᱜᱼᱟ᱾ ᱟᱨ ᱚᱱᱟ ᱯᱚᱨᱤᱯᱮᱥ ᱨᱮᱵᱚᱱ ᱧᱮᱞ ᱠᱮᱫᱟ, ᱛᱮᱦᱮᱧ ᱚᱱᱟ ᱞᱟᱹᱲᱦᱟᱹᱭ ᱨᱮ ᱚᱠᱟᱴᱟᱜ ᱠᱚ ᱠᱚᱪᱞᱚᱱ ᱠᱮᱫ ᱵᱚᱱ ᱤᱱᱟᱹᱜ ᱫᱤᱱ, ᱱᱤᱭᱟᱹ ᱯᱨᱳᱜᱨᱟᱢ ᱵᱟᱠᱚ ᱦᱩᱭ ᱦᱚᱪᱚᱭᱟ, ᱵᱟᱠᱚ ᱦᱩᱭ ᱦᱚᱪᱚᱭᱟ, ᱞᱮᱠᱤᱱ ᱟᱯᱮᱭᱟᱜ ᱚᱠᱟᱴᱟᱜ ᱥᱚᱢᱚᱨᱯᱚᱱ ᱛᱟᱦᱮᱸ ᱠᱟᱱ, ᱛᱮᱭᱟᱜ ᱛᱟᱦᱮᱸ ᱠᱟᱱ, ᱚᱠᱟᱴᱟᱜ ᱜᱚᱲᱚ ᱛᱟᱦᱮᱸ ᱠᱟᱱ, ᱜᱚᱜᱚ ᱵᱟᱵᱟ, ᱠᱟᱹᱴᱤᱡ ᱠᱟᱹᱴᱤᱡ ᱜᱤᱫᱽᱨᱟᱹ ᱠᱚᱣᱟᱜ, ᱢᱟᱹᱡᱷᱤ ᱜᱚᱜᱚ, ᱢᱟᱹᱡᱷᱤ ᱵᱟᱵᱟ, ᱥᱟᱶ ᱥᱟᱶᱛᱮ ᱢᱤᱢᱤᱫ ᱟᱛᱳ ᱨᱮᱱ ᱨᱟᱹᱭᱟᱹᱛ ᱠᱚᱣᱟᱜ ᱚᱠᱟᱴᱟᱜ ᱜᱚᱲᱚ ᱜᱚᱯᱚᱲ ᱛᱟᱦᱮᱸᱭᱮᱱ, ᱱᱤᱭᱟᱹ ᱫᱚ ᱥᱤᱫᱩ ᱠᱟᱹᱱᱦᱩ ᱪᱟᱸᱫᱽ ᱵᱷৈᱨᱚᱵ ᱯᱷᱩᱞᱳ ᱡᱷᱟᱱᱚ ᱥᱮ ᱱᱩᱠᱩ ᱵᱤᱨ ᱵᱟᱱᱴᱟ ᱥᱮ ᱛᱤᱱᱟᱹᱜ ᱱᱩᱠᱩ ᱥᱟᱹᱦᱤᱫ ᱠᱟᱱ ᱡᱚᱛᱚ ᱠᱚ ᱧᱮᱞᱮᱫ ᱵᱚᱱᱟ ᱥᱮᱨᱢᱟ ᱯᱩᱨᱤ ᱠᱷᱚᱱ᱾ ᱥᱟᱹᱨᱤᱱᱟᱜ ᱟᱛᱳ ᱫᱤᱥᱚᱢ ᱨᱮᱱ ᱦᱚᱲ ᱱᱤᱛ ᱦᱚᱸ ᱠᱚ ᱡᱩᱢᱤᱫ ᱜᱮᱭᱟ ᱟᱨ ᱱᱤᱛ ᱟᱵᱚᱣᱟᱜ ᱟᱲᱟᱝ ᱱᱩᱠᱩ ᱠᱚ ᱟᱸᱡᱚᱢᱮᱫ ᱜᱮᱭᱟ᱾ ᱚᱱᱟ ᱛᱩᱨᱚᱝ ᱛᱮᱦᱮᱧ ᱚᱠᱟᱴᱟᱜ ᱟᱞᱮ ᱞᱮ ᱡᱮᱞ ᱞᱮ ᱪᱟᱞᱟᱣᱮᱱ, ᱚᱠᱟᱴᱟᱜ 21 ᱛᱟᱹᱨᱤᱠᱷ ᱡᱮᱞ ᱞᱮ ᱪᱟᱞᱟᱣᱮᱱ, ᱡᱮᱞ ᱪᱟᱞᱟᱣ ᱵᱟᱫ ᱱᱟᱥᱮᱭᱟᱜ ᱢᱤᱫᱴᱮᱡ ᱠᱷᱟᱴᱚ ᱛᱮ ᱠᱟᱛᱷᱟᱧ ᱞᱟᱹᱭ ᱠᱮᱭᱟ, ᱵᱚᱞᱮ ᱠᱚᱥᱴᱚ ᱫᱚ ᱵᱟᱞᱮ ᱠᱚᱥᱴᱚ ᱞᱮᱱᱟ, ᱞᱮᱠᱤᱱ ᱵᱚᱱ ᱢᱮᱱ ᱠᱮᱭᱟ ᱱᱚᱝᱠᱟᱱ ᱟᱝᱨᱮᱡᱽ ᱠᱚ ᱯᱟᱭᱫᱟᱭᱮᱱᱟ ᱯᱩᱞᱤᱥ ᱯᱨᱚᱥᱟᱥᱚᱱ ᱨᱩᱯ ᱨᱮ᱾ ᱛᱮᱦᱮᱧ ᱞᱮᱠᱟ ᱫᱤᱱ ᱨᱮ ᱩᱱᱠᱩ ᱱᱤᱛᱚᱜ ᱠᱚᱪᱞᱚᱱ ᱞᱟᱹᱜᱤᱫ ᱯᱩᱨᱟᱹ ᱠᱳᱥᱤᱥ ᱢᱮᱱᱟᱜ ᱠᱚᱣᱟ᱾ ᱛᱮᱦᱮᱧ ᱟᱵᱚᱣᱟᱜ ᱡᱩᱢᱤᱫ, ᱟᱵᱚᱣᱟᱜ ᱚᱛ ᱦᱟᱥᱟ, ᱟᱵᱚᱣᱟᱜ ᱥᱚᱢᱟᱡᱽ, ᱟᱵᱚᱣᱟᱜ ᱱᱚᱰᱮ ᱠᱚᱢ ᱥᱮ ᱠᱚᱢ ᱚᱠᱟᱴᱟᱜ ᱟᱹᱛᱩ ᱵᱟᱹᱭᱥᱤ ᱨᱮ ᱜᱚᱜᱚ ᱵᱟᱵᱟ ᱵᱚᱭᱦᱟ ᱵᱚᱱ ᱛᱟᱦᱮᱱ ᱠᱟᱱ ᱢᱤᱞᱟᱹᱣ ᱡᱩᱞᱟᱹᱣ ᱠᱟᱛᱮ ᱱᱤᱭᱟᱹ ᱞᱟᱹᱲᱦᱟᱹᱭ ᱨᱮᱱᱟᱜ ᱠᱚ ᱯᱚᱱᱛᱷᱟᱭᱮᱫᱟ᱾ ᱛᱮᱦᱮᱧ ᱟᱵᱚ ᱦᱟᱹᱴᱤᱧ ᱨᱮᱱᱟᱜ ᱠᱚ, ᱵᱷᱮᱜᱟᱨ ᱨᱮᱱᱟᱜ ᱠᱚ ᱯᱚᱱᱛᱷᱟᱭᱮᱫᱟ᱾ ᱪᱟᱦᱮ ᱵᱚᱱ ᱢᱮᱱᱟ ᱥᱟᱢᱟᱡᱤᱠ ᱨᱩᱯ ᱛᱮ, ᱪᱟᱦᱮ ᱫᱚ ᱫᱷᱚᱨᱚᱢ ᱨᱩᱯ ᱛᱮ᱾ ᱚᱱᱟ ᱛᱚᱨᱚᱝ ᱛᱮᱦᱮᱧ ᱵᱚᱱ ᱡᱟᱜᱣᱟᱨᱚᱜ, ᱛᱮᱦᱮᱧ ᱵᱚᱱ ᱦᱩᱫᱤᱥ ᱢᱟ ᱛᱮᱦᱮᱧ ᱞᱮᱠᱟ ᱫᱤᱱ ᱨᱮ ᱚᱠᱟᱴᱟᱜ ᱢᱟᱱᱰᱟᱨ ᱵᱟᱹᱵᱩ ᱠᱟᱛᱷᱟ ᱛᱮᱦᱮᱧ ᱢᱮᱱ ᱠᱮᱫ ᱛᱟᱵᱚᱱ, ᱥᱟᱹᱨᱤᱱᱟᱜ ᱱᱤᱛ ᱚᱠᱛᱮ ᱫᱚ ᱥᱚᱢᱚᱭ ᱫᱚ ᱥᱤᱫᱩ ᱠᱟᱹᱱᱦᱩᱣᱟᱜ ᱟᱲᱟᱝ, ᱯᱷᱩᱞᱳ ᱡᱷᱟᱱᱚᱣᱟᱜ ᱟᱲᱟᱝ, ᱪᱟᱸᱫᱽ ᱵᱷैᱨᱚᱣᱟᱜ ᱟᱲᱟᱝ ᱛᱮᱵᱚᱱ ᱟᱸᱡᱚᱢ᱾ ᱟᱨ ᱚᱠᱟᱴᱟᱜ ᱠᱚᱥᱴᱚ ᱞᱮ ᱧᱮᱞ ᱠᱮᱫ ᱥᱟᱹᱨᱤᱱᱟᱜ ᱛᱮᱦᱮᱧ ᱞᱮᱠᱟ ᱫᱤᱱ ᱨᱮ ᱛᱷᱚᱲᱟ ᱜᱟᱱ ᱫᱚ ᱵᱚᱱ ᱢᱮᱱ ᱠᱤᱭᱟᱹᱧ ᱵᱚᱞᱮ ᱦᱚᱞᱟ ᱢᱤᱫ ᱫᱤᱱ ᱨᱮᱱᱟᱜ ᱨᱤᱢᱟᱱᱰ ᱠᱚ ᱟᱹᱜᱩ ᱞᱮᱫ ᱞᱮᱭᱟ ᱦᱚᱞᱟ ᱛᱷᱟᱱᱟ ᱛᱮ, ᱵᱟᱨᱦᱮᱴ ᱛᱷᱟᱱᱟ ᱛᱮ᱾ ᱟᱨ ᱛᱷᱟᱱᱟ ᱨᱮ ᱟᱹᱜᱩ ᱠᱟᱛᱮ ᱢᱤᱫ ᱧᱤᱫᱟᱹ ᱫᱟᱜ ᱦᱚᱸ ᱫᱟᱜ ᱵᱟᱠᱚ ᱮᱢᱟᱜ ᱞᱮᱭᱟ᱾ ᱟᱨ ᱢᱤᱫ ᱠᱟᱹᱴᱤᱡ ᱥᱟᱹᱠᱲᱤ ᱫᱟᱠᱟ ᱠᱚ ᱮᱢᱟᱜ ᱞᱮᱭᱟ᱾ ᱟᱫᱚ ᱚᱱᱟ ᱤᱭᱟᱹᱛᱮ ᱟᱞᱮ ᱱᱤᱛ ᱦᱚᱸ ᱫᱟᱲᱮ ᱢᱮᱱᱟᱜ ᱛᱟᱞᱮᱭᱟ᱾ ᱟᱯᱮ ᱯᱮ ᱱᱩᱯᱮ ᱟᱛᱟᱝ ᱫᱟᱨᱟᱢ ᱠᱮᱫ ᱞᱮ, ᱤᱱᱟᱹᱝ ᱚᱱᱛᱚᱨ ᱢᱚᱱ ᱛᱮ ᱠᱩᱥᱤ ᱞᱮ ᱟᱹᱭᱠᱟᱹᱣ ᱫᱟ᱾ ᱵᱟᱝ ᱵᱚᱞᱮ ᱚᱠᱟᱴᱟᱜ ᱫᱩᱠ ᱛᱟᱠᱞᱤᱯ ᱦᱚᱨᱟ ᱞᱮ ᱥᱟᱦᱟᱣ ᱠᱮᱫ, ᱜᱚᱴᱟ ᱧᱤᱫᱟᱹ ᱠᱚ ᱵᱮᱸᱜᱮᱫ ᱦᱚᱪᱚ ᱠᱮᱫ ᱞᱮᱭᱟ ᱟᱨ ᱠᱚ ᱠᱚᱪᱞᱚᱱ ᱠᱮᱫ ᱞᱮᱭᱟ᱾ 8 ᱵᱟᱡᱮ ᱠᱷᱚᱱ ᱥᱮᱛᱟᱜ 4 ᱵᱟᱡᱮ ᱠᱚ ᱠᱚᱪᱞᱚᱱ ᱠᱮᱫ ᱞᱮᱭᱟ᱾ ᱟᱨ ᱠᱚ ᱢᱮᱛᱟ ᱞᱮ ᱠᱟᱱᱟ, ᱥᱤᱫᱩ ᱠᱟᱹᱱᱦᱩ ᱪᱟᱸᱫ ᱵᱷᱟᱭᱨᱳᱣᱟᱜ ᱠᱟᱛᱷᱟ ᱯᱮ ᱨᱚᱲ ᱠᱷᱟᱡ, ᱛᱤᱦᱤᱧ ᱡᱩᱢᱤᱫ ᱨᱮ ᱠᱟᱛᱷᱟ ᱯᱮ ᱨᱚᱲ ᱠᱷᱟᱡ, ᱟᱯᱮ ᱫᱚ ᱱᱚᱝᱠᱟ ᱜᱮᱞᱮ ᱫᱟᱞ ᱯᱮᱭᱟ, ᱱᱚᱝᱠᱟ ᱞᱮ ᱠᱚᱪᱞᱚᱱ ᱯᱮᱭᱟ᱾ ᱥᱮᱛᱟᱜ ᱥᱮᱛᱟᱜ 3 ᱵᱟᱡᱟᱜ ᱠᱟᱱ ᱛᱟᱦᱮᱸᱱ, ᱟᱵᱚᱨᱮᱱ ᱢᱟᱹᱡᱷᱤ ᱵᱟᱵᱟᱣᱟᱜ ᱢᱮᱫ ᱫᱟᱜ ᱴᱚᱲᱚᱜ ᱢᱟᱛᱮ ᱡᱚᱨᱚᱭᱮᱱ ᱛᱟᱭᱟ᱾ ᱤᱧ ᱧᱮᱞ ᱠᱮᱫᱟ, ᱤᱧ ᱠᱷᱚᱡ ᱤᱧᱟᱹᱜ ᱢᱮᱫ ᱫᱟᱜ ᱡᱟᱹᱯᱤᱫ ᱵᱟᱝ ᱦᱩᱭ ᱞᱮᱱᱟ᱾ ᱟᱨᱤᱧ ᱢᱮᱛᱟᱭ ᱠᱟᱱᱟ, "ᱟᱞᱚᱢ ᱨᱟᱜᱟ, ᱛᱷᱤᱨᱚᱜ ᱢᱮ ᱢᱟᱹᱡᱷᱤ ᱵᱟᱵᱟ, ᱟᱵᱚᱨᱮᱱ ᱥᱤᱫᱩ ᱠᱟᱹᱱᱦᱩ ᱪᱟᱸᱫ ᱵᱷᱟᱭᱨᱳ ᱟᱨ ᱥᱟᱶᱛᱮ ᱛᱤᱱᱟᱹᱜ ᱵᱤᱨ ᱵᱟᱱᱴᱟ ᱯᱷᱩᱞᱳ ᱡᱷᱟᱱᱚ ᱠᱚ ᱢᱮᱱᱟᱜ ᱠᱚ, ᱡᱚᱛᱚ ᱠᱚ ᱧᱮᱞᱮᱫ ᱵᱚᱱᱟ ᱛᱮᱦᱮᱧ, ᱟᱵᱚᱨᱮᱱ ᱦᱟᱯᱲᱟᱢ ᱠᱚ ᱧᱮᱞᱮᱫ ᱵᱚᱱᱟ, ᱟᱵᱚᱨᱮᱱ ᱵᱚᱸᱜᱟ ᱵᱩᱨᱩ ᱠᱚ ᱧᱮᱞᱮᱫ ᱵᱚᱱᱟ᱾ ᱟᱢᱟᱜ ᱢᱮᱫ ᱫᱟᱜ ᱡᱚᱨᱚᱜ ᱠᱟᱱ ᱠᱷᱟᱱ, ᱛᱮᱦᱮᱧ ᱟᱹᱭᱩᱵ ᱵᱮᱲᱟ ᱦᱟᱹᱵᱤᱡ ᱛᱮ ᱟᱵᱚ ᱱᱩᱠᱩ ᱵᱚᱸᱜᱟ ᱵᱩᱨᱩ ᱛᱮᱦᱮᱧ ᱠᱚ ᱜᱚᱲᱚ ᱟᱵᱚᱱᱟ, ᱟᱨ ᱟᱵᱚ ᱡᱮᱞ ᱠᱷᱚᱱ ᱟᱵᱚ ᱟᱹᱛᱩ ᱜᱟᱶᱛᱟ ᱵᱚᱱ ᱪᱟᱞᱟᱜᱼᱟ᱾ ᱟᱨ ᱥᱟᱹᱨᱤ ᱫᱟᱲᱮ ᱛᱮᱜᱮ ᱛᱮᱦᱮᱧ ᱟᱯᱮ ᱛᱟᱞᱟ ᱨᱮᱞᱮ ᱦᱮᱡ ᱮᱱᱟ᱾ ᱚᱱᱟ ᱛᱚᱨᱚᱝ ᱛᱮᱦᱮᱧ ᱟᱹᱰᱤ ᱥᱟᱨᱦᱟᱣ ᱞᱮ ᱟᱹᱭᱠᱟᱹᱣ ᱫᱟ᱾ ᱛᱮᱦᱮᱧ ᱟᱵᱚ ᱵᱚᱸᱜᱟ ᱵᱩᱨᱩ ᱨᱮ ᱚᱠᱟᱴᱟᱜ ᱫᱟᱲᱮ ᱢᱮᱱᱟᱜ, ᱚᱠᱟᱴᱟᱜ ᱵᱤᱨ ᱵᱟᱱᱴᱟ ᱨᱮ ᱫᱟᱲᱮ ᱢᱮᱱᱟᱜ, ᱚᱱᱟ ᱫᱚ ᱧᱮᱞ ᱧᱟᱢ ᱮᱱᱟ᱾ ᱟᱨ ᱥᱟᱹᱨᱤᱱᱟᱜ ᱚᱠᱟᱴᱟᱜ ᱟᱵᱚᱣᱟᱜ ᱛᱮᱦᱮᱧ ᱯᱮ ᱧᱮᱞ ᱠᱮᱭᱟ, ᱛᱮᱦᱮᱧ ᱥᱮᱛᱟᱜ ᱠᱷᱚᱱ ᱚᱠᱟᱴᱟᱜ ᱦᱚᱞᱟ ᱠᱷᱚᱱ ᱠᱚᱪᱞᱚᱱ ᱛᱟᱦᱮᱸ ᱠᱟᱱ ᱛᱟᱞᱮ, ᱢᱤᱫ ᱠᱮᱴᱮᱡ ᱛᱮᱦᱮᱧ ᱟᱹᱭᱩᱵ ᱵᱮᱲᱟ 4 ᱵᱟᱡᱮ ᱞᱮᱠᱟ ᱡᱮᱞ ᱞᱮ ᱪᱟᱞᱟᱣ ᱮᱱᱟ᱾ ᱯᱩᱱᱭᱟ ᱠᱟᱛᱮ ᱯᱤᱴᱷᱟᱹ ᱠᱚ ᱮᱢᱟᱜ ᱞᱮᱭᱟ, ᱚᱱᱟ ᱯᱤᱴᱷᱟᱹ ᱞᱮ ᱡᱚᱢ ᱠᱮᱫᱟ᱾ ᱛᱚᱵᱮ ᱮᱱᱮ ᱠᱤᱪᱷᱩ ᱢᱚᱡᱽ ᱞᱮ ᱟᱹᱭᱠᱟᱹᱣ ᱠᱮᱫᱟ, ᱵᱟᱝ ᱵᱚᱞᱮ ᱛᱷᱚᱲᱟ ᱜᱟᱱ ᱫᱟᱲᱮ ᱞᱮ ᱟᱹᱭᱠᱟᱹᱣ ᱠᱮᱫᱟ᱾ ᱛᱮᱦᱮᱧ ᱯᱮ ᱧᱮᱞᱮ ᱠᱟᱱᱟ, ᱱᱩᱭᱟᱜ ᱢᱮᱫ ᱦᱚᱸ ᱢᱮᱫ ᱵᱚᱞᱚᱭᱮᱱ ᱛᱟᱭᱟ᱾ ᱤᱧ ᱦᱚᱸ ᱠᱚᱢ ᱥᱮ ᱯᱮ ᱧᱮᱞᱮ ᱠᱟᱱᱟ, ᱡᱚᱛᱚ ᱯᱮ ᱧᱮᱞᱮ ᱠᱟᱱᱟ, ᱵᱟᱹᱵᱩᱡᱤ ᱚᱠᱚᱭᱴᱟᱜ ᱦᱮᱢᱵᱨᱚᱢ ᱠᱟᱱᱟ ᱱᱩᱭ, 13 ᱛᱟᱹᱨᱤᱠᱷ ᱠᱚ ᱩᱴᱷᱟᱹᱣ ᱠᱮᱫᱮᱭᱟ ᱟᱨ ᱱᱚᱝᱠᱟ ᱴᱮᱸᱜᱟᱣ ᱠᱟᱛᱮ ᱠᱚ ᱫᱟᱞ ᱠᱮᱫᱮᱭᱟ, ᱴᱷᱮᱸᱜᱟ ᱯᱟᱲᱟ ᱫᱚᱠᱚ ᱫᱟᱞ ᱠᱮᱫᱮᱭᱟ, ᱰᱟᱝᱨᱟ ᱞᱮᱠᱟ ᱠᱚ ᱫᱟᱞ ᱠᱮᱫᱮᱭᱟ᱾ ᱟᱫᱚ ᱱᱤᱭᱟᱹ ᱯᱚᱨᱤᱥᱛᱷᱤᱛᱤ ᱨᱮ ᱟᱵᱚᱣᱟᱜ ᱥᱚᱢᱟᱡᱽ ᱢᱮᱱᱟᱜ ᱛᱟᱵᱚᱱᱟ, ᱚᱠᱚᱭ ᱵᱟᱧᱪᱟᱣ ᱵᱚᱱᱟ? ᱚᱱᱟ ᱛᱮᱵᱚᱱ ᱡᱩᱢᱤᱫᱚᱜ᱾ ᱟᱵᱚ ᱛᱟᱞᱟᱨᱮ ᱟᱭᱢᱟ ᱨᱚᱠᱚᱢ ᱦᱚᱲ ᱠᱚ ᱦᱤᱡᱩᱜᱼᱟ, ᱟᱵᱚ ᱠᱚ ᱞᱟᱹᱲᱦᱟᱹᱭ ᱦᱚᱪᱚ ᱵᱚᱱᱟ᱾ ᱞᱮᱠᱤᱱ ᱛᱤᱦᱤᱧ ᱜᱚᱜᱚ ᱵᱟᱵᱟ ᱵᱚᱭᱦᱟ ᱛᱤᱱᱟᱹᱜ ᱢᱮᱱᱟᱜ ᱵᱚᱱ, ᱥᱤᱫᱩ ᱠᱟᱹᱱᱦᱩ ᱚᱠᱟᱴᱟᱜ ᱠᱩᱠᱢᱩ ᱛᱟᱦᱮᱸ ᱠᱟᱱ ᱛᱟᱹᱠᱤᱱ, ᱪᱟᱸᱫ ᱵᱷᱟᱭᱨᱳ ᱚᱠᱟᱴᱟᱜ ᱠᱩᱠᱢᱩ ᱛᱟᱦᱮᱸ ᱠᱟᱱ ᱛᱟᱹᱠᱤᱱ, ᱚᱱᱟ ᱯᱩᱨᱟᱹᱣ ᱞᱟᱹᱜᱤᱫ ᱡᱚᱛᱚ ᱦᱚᱲ ᱵᱚᱱ ᱡᱩᱢᱤᱫ ᱵᱚᱱ ᱛᱟᱦᱮᱱ᱾ ᱱᱤᱭᱟᱹ ᱜᱮ ᱤᱧ ᱥᱮᱫ ᱠᱷᱚᱱ ᱢᱮᱱ ᱡᱚᱝ ᱠᱟᱛᱷᱟ ᱠᱟᱱᱟ᱾ ᱟᱨ ᱦᱤᱡᱩᱜ ᱫᱤᱱ ᱞᱟᱹᱜᱤᱫ ᱟᱵᱚ ᱱᱚᱝᱠᱟ ᱜᱮ ᱚᱠᱟᱴᱟᱜ ᱥᱟᱱᱛᱷᱟᱞ ᱦᱩᱞ ᱫᱤᱵᱚᱥ ᱵᱚᱱ ᱢᱟᱱᱟᱣ ᱠᱟᱜ, ᱱᱚᱝᱠᱟ ᱜᱮ ᱢᱚᱡᱽ ᱛᱮᱵᱚᱱ ᱢᱟᱱᱟᱣᱟ᱾ ᱟᱨ ᱛᱤᱱᱟᱹᱜ ᱵᱟᱹᱭᱨᱤ ᱠᱚ ᱢᱮᱱᱫᱟ ᱛᱤᱦᱤᱧ ᱞᱮᱠᱟ ᱫᱤᱱ ᱨᱮ ᱛᱤᱦᱤᱧ ᱵᱟᱵᱚᱱ ᱦᱩᱭ ᱦᱚᱪᱚᱣᱟᱜᱼᱟ, ᱞᱮᱠᱤᱱ ᱤᱱᱟᱹ ᱠᱷᱚᱱ ᱢᱚᱡᱽ ᱟᱵᱚ ᱡᱩᱢᱤᱫ ᱠᱟᱛᱮ ᱥᱟᱱᱛᱟᱲ ᱦᱩᱞ ᱫᱤᱵᱚᱥ ᱵᱚᱱ ᱦᱩᱭ ᱦᱚᱪᱚᱭᱟ᱾ ᱟᱨ ᱥᱤᱫᱩ ᱠᱟᱹᱱᱦᱩ ᱚᱠᱟᱴᱟᱜ ᱠᱩᱠᱢᱩ ᱛᱟᱦᱮᱸ ᱠᱟᱱ, ᱢᱤᱢᱤᱫ ᱡᱤᱱᱤᱥ ᱟᱛᱳ ᱜᱟᱶᱛᱟ ᱨᱮ ᱥᱟᱸᱫᱮᱥ ᱵᱚᱱ ᱮᱢᱟ ᱜᱚᱴᱟ ᱥᱟᱱᱛᱟᱲ ᱯᱟᱨᱜᱟᱱᱟ ᱨᱮ᱾ ᱟᱨ ᱟᱛᱳ ᱫᱤᱥᱚᱢ ᱥᱟᱶ ᱥᱟᱶᱛᱮ ᱟᱛᱳ ᱨᱮᱱ ᱢᱟᱹᱡᱷᱤ ᱵᱟᱵᱟ, ᱜᱚᱰᱮᱛ, ᱯᱟᱨᱟᱱᱤᱠ ᱠᱚ ᱥᱮ ᱮᱴᱟᱜ ᱫᱤᱥᱚᱢ ᱨᱮᱱ ᱦᱚᱲ ᱠᱚ ᱢᱮᱱ, ᱢᱟᱨᱮ ᱫᱤᱥᱚᱢ ᱨᱮᱱ ᱦᱚᱲ ᱫᱚ ᱥᱟᱱᱛᱟᱲ ᱦᱚᱲ ᱫᱚ ᱥᱤᱫᱩ ᱠᱟᱹᱱᱦᱩ ᱪᱟᱸᱫᱽ ᱵᱷᱟᱭᱨᱳ ᱯᱷᱩᱞᱳ ᱡᱷᱟᱱᱳ ᱟᱲᱟᱝ ᱛᱮ ᱤᱱᱟᱹᱜ ᱠᱚ ᱢᱚᱡᱽᱵᱩᱛ ᱮᱱᱟ, ᱤᱱᱟᱹᱜ ᱠᱚ ᱫᱟᱲᱮᱭᱮᱱᱟ, ᱩᱱᱠᱩᱣᱟᱜ ᱢᱟᱭᱟᱝ ᱫᱚ ᱱᱤᱛ ᱦᱚᱸ ᱞᱚᱞᱚ ᱜᱮᱛᱟ ᱠᱚᱣᱟ ᱟᱨ ᱞᱟᱹᱲᱦᱟᱹᱭ ᱞᱟᱹᱜᱤᱫ ᱱᱤᱛ ᱦᱚᱸᱠᱚ ᱛᱮᱭᱟᱨ ᱜᱮᱭᱟ᱾ ᱚᱱᱟ ᱛᱮᱲᱚᱝ ᱯᱩᱞᱤᱥᱟᱜ ᱚᱠᱟᱴᱟᱜ ᱚᱛᱛᱟᱪᱟᱨ ᱦᱩᱭᱮᱱ, ᱚᱱᱟ ᱫᱚᱞᱮ ᱧᱮᱞ ᱧᱟᱢ ᱠᱮᱫ ᱜᱮᱭᱟ᱾ ᱞᱮᱠᱤᱱ ᱟᱯᱮ ᱴᱷᱮᱱ ᱱᱤᱭᱟᱹ ᱜᱮᱞᱮ ᱢᱮᱱᱟ, ᱟᱯᱮ ᱚᱠᱟᱴᱟᱜ ᱯᱮ ᱫᱟᱨᱟᱢ ᱠᱮᱫ ᱞᱮ, ᱚᱠᱟᱴᱟᱜ ᱠᱩᱥᱤ ᱨᱟᱹᱥᱠᱟᱹ ᱛᱮ ᱢᱟᱞᱟ ᱠᱟᱛᱮ ᱯᱮ ᱦᱚᱨᱚᱜ ᱠᱟᱛᱮ ᱯᱮ ᱟᱛᱳ ᱜᱟᱶᱛᱟ ᱨᱮᱯᱮ ᱫᱟᱨᱟᱢ ᱠᱮᱫ ᱞᱮ, ᱱᱤᱭᱟᱹ ᱚᱱᱛᱚᱨ ᱢᱚᱱ ᱟᱞᱮᱭᱟᱜ ᱟᱛᱢᱟ ᱨᱮ ᱟᱹᱰᱤ ᱚᱱᱛᱚᱨ ᱢᱚᱱ ᱛᱮ ᱡᱚᱛᱚᱧ ᱡᱚᱦᱟᱨᱤᱧ ᱪᱟᱞ ᱯᱮ ᱠᱟᱱᱟ, ᱜᱚᱜᱚ ᱠᱚ, ᱵᱟᱵᱟ ᱠᱚ, ᱵᱚᱭᱦᱟ ᱠᱚ, ᱡᱚᱛᱚ ᱠᱚ ᱡᱚᱦᱟᱨ ᱜᱮ᱾ ᱪᱚᱞᱚ, ᱟᱹᱰᱤ ᱢᱚᱡᱽ ᱠᱟᱛᱷᱟᱢ ᱨᱚᱲ ᱠᱮᱫᱟ᱾ ᱯᱟᱹᱦᱤᱞ ᱦᱚᱸ ᱥᱮᱫᱟᱭ ᱦᱚᱸ ᱟᱵᱚᱨᱮᱱ ᱵᱤᱨ ᱵᱟᱱᱴᱟ ᱟᱹᱰᱤ ᱠᱚ ᱠᱚᱥᱴᱚ ᱞᱮᱫ ᱵᱚᱱᱟ᱾ ᱟᱹᱰᱤ ᱠᱚᱥᱴᱚ ᱛᱮᱜᱮ ᱥᱤᱫᱩ ᱠᱟᱹᱱᱦᱩ ᱠᱚ ᱞᱟᱹᱲᱦᱟᱹᱭ ᱠᱟᱱᱟ᱾ ᱞᱟᱹᱲᱦᱟᱹᱭ ᱛᱮᱜᱮ ᱩᱱᱠᱩᱣᱟᱜ ᱵᱚᱞᱤᱫᱟᱱ ᱛᱮᱜᱮ ᱟᱵᱚ ᱱᱤᱛᱚᱜ ᱢᱮᱱᱟᱜ ᱵᱚᱱᱟ᱾ ᱱᱤᱛ ᱦᱚᱸ ᱫᱚᱦᱲᱟ 170 ᱵᱚᱪᱷᱚᱨ ᱵᱟᱫ ᱛᱤᱥ ᱦᱚᱸ ᱵᱟᱝ ᱟᱸᱡᱚᱢ ᱠᱟᱱ ᱛᱟᱦᱮᱱᱟ ᱠᱤ ᱵᱷᱚᱜᱽᱱᱟᱰᱤ ᱨᱮ ᱟᱯᱱᱟᱨᱟᱜ ᱦᱚᱠ ᱞᱟᱹᱜᱤᱫ, ᱥᱚᱢᱟᱡᱽ ᱞᱟᱹᱜᱤᱫ ᱞᱟᱹᱲᱦᱟᱹᱭ ᱠᱟᱛᱮ ᱱᱚᱣᱟ ᱟᱹᱛᱩ ᱨᱮᱠᱚ ᱫᱟᱞ ᱦᱚᱪᱚᱜᱼᱟ᱾ ᱢᱤᱫ 170 ᱵᱚᱪᱷᱚᱨ ᱵᱟᱫ ᱱᱚᱣᱟ 2025 ᱨᱮ ᱱᱚᱰᱮᱱ ᱠᱚ ᱜᱤᱫᱟᱹᱨ ᱯᱤᱫᱟᱹᱨ ᱡᱚᱛᱚ ᱠᱚ ᱫᱟᱞ ᱦᱚᱪᱚ ᱠᱟᱱᱟ, ᱫᱟᱞ ᱦᱚᱪᱚ ᱠᱟᱱᱟ ᱵᱚᱱ᱾ ᱛᱤᱱᱟᱹᱜ ᱫᱩᱠ ᱨᱮᱭᱟᱜ ᱠᱟᱛᱷᱟ᱾ ᱟᱫᱚ ᱱᱚᱝᱠᱟ ᱵᱚᱱ ᱥᱟᱦᱟᱣ ᱠᱷᱟᱡ ᱛᱤᱱᱟᱹᱜ ᱫᱤᱱ? ᱱᱚᱣᱟ ᱠᱚ ᱠᱷᱟᱹᱛᱤᱨ ᱛᱮᱜᱮ ᱟᱵᱚᱨᱮᱱ ᱵᱤᱨ ᱵᱟᱱᱴᱟ ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱠᱚ ᱞᱟᱹᱲᱦᱟᱹᱭ ᱞᱮᱱᱟ, ᱡᱩᱢᱤᱫ ᱞᱮᱱᱟ ᱠᱚ, ᱮᱠᱛᱟ ᱞᱮᱱᱟ ᱠᱚ, ᱡᱟᱦᱮᱨ ᱛᱷᱟᱱ, ᱢᱟᱹᱡᱷᱤ ᱛᱷᱟᱱ ᱱᱚᱰᱮ ᱠᱚ ᱡᱟᱨᱣᱟ ᱞᱮᱱᱟ ᱟᱨ ᱠᱚ ᱡᱩᱢᱤᱫ ᱠᱟᱛᱮ ᱠᱚ ᱞᱟᱹᱲᱦᱟᱹᱭ ᱞᱮᱱᱟ᱾ ᱩᱱᱠᱩ ᱢᱟᱭᱟᱝ ᱠᱟᱱ ᱜᱮᱭᱟ ᱵᱚᱱ ᱡᱚᱛᱚ ᱦᱚᱲ᱾ ᱟᱵᱚ ᱦᱚᱸ ᱡᱟᱦᱮᱨ ᱛᱷᱟᱱ, ᱢᱟᱹᱡᱷᱤ ᱛᱷᱟᱱ, ᱥᱤᱫᱩ ᱠᱟᱹᱱᱦᱩ, ᱪᱟᱸᱫᱽ ᱵᱷᱟᱭᱨᱳ, ᱯᱷᱩᱞᱳ ᱡᱷᱟᱱᱳ ᱴᱷᱮᱱ ᱟᱨᱡᱤᱭᱟᱵᱚᱱ᱾ ᱟᱨᱦᱚᱸ ᱵᱟᱵᱚᱱ ᱦᱩᱫᱤᱥᱟ, ᱵᱟᱵᱚᱱ ᱪᱤᱱᱛᱟᱹᱜᱼᱟ᱾ ᱩᱱᱠᱩ ᱨᱮᱱ ᱢᱟᱭᱟᱝ ᱠᱟᱱ ᱜᱮᱭᱟ ᱵᱚᱱ, ᱡᱩᱢᱤᱫ ᱠᱟᱛᱮ ᱟᱨᱦᱚᱸ ᱟᱯᱱᱟᱨᱟᱜ ᱚᱫᱷᱤᱠᱟᱨ ᱞᱟᱹᱜᱤᱫ ᱵᱚᱱ ᱞᱟᱹᱲᱦᱟᱹᱭᱟ ᱟᱨ ᱥᱚᱢᱟᱡᱽ ᱞᱟᱹᱜᱤᱫ ᱵᱚᱱ ᱞᱟᱹᱲᱦᱟᱹᱭᱟ᱾ ᱟᱫᱚ ᱚᱱᱟ ᱤᱭᱟᱹᱛᱮ ᱱᱚᱣᱟ ᱟᱹᱛᱩ ᱨᱮᱱ ᱡᱟᱦᱟᱸᱭ ᱢᱟᱹᱡᱷᱤ ᱵᱟᱵᱟ ᱠᱟᱱ ᱛᱟᱵᱚᱱᱟᱭ, ᱱᱚᱣᱟ ᱟᱹᱛᱩ ᱨᱮ ᱢᱩᱞ ᱠᱷᱩᱱᱴᱤ, ᱱᱩᱭᱮ ᱟᱵᱚ ᱫᱤᱥᱟ ᱱᱤᱨᱫᱮᱥ ᱮᱢᱟᱵᱚᱱᱟᱭ᱾ ᱟᱨ ᱛᱤᱦᱤᱧ ᱠᱷᱚᱡ ᱱᱩᱭᱟᱜ ᱠᱟᱛᱷᱟ ᱡᱟᱦᱟᱱᱟᱜ ᱜᱮ ᱟᱪᱟᱨ ᱵᱤᱪᱟᱹᱨ ᱨᱮ, ᱦᱚᱠ ᱨᱮ, ᱚᱫᱷᱤᱠᱟᱨ ᱨᱮ, ᱥᱚᱢᱟᱡᱽ ᱨᱮᱭᱟᱜ ᱡᱟᱦᱟᱱᱟᱜ ᱜᱮ ᱢᱮᱱ ᱛᱩᱞᱩᱡ ᱵᱚᱱ, ᱢᱮᱱ ᱥᱟᱶ ᱥᱟᱶ ᱵᱚᱱ ᱡᱟᱨᱣᱟ᱾ ᱱᱚᱰᱮ ᱵᱷᱚᱜᱽᱱᱟᱰᱤ ᱨᱮ ᱚᱱᱠᱟ ᱧᱮᱞ ᱠᱟᱱᱟ, ᱦᱚᱦᱚ ᱢᱟ ᱦᱚᱦᱚᱭ ᱟᱵᱚᱨᱮᱱ ᱜᱚᱰᱮᱛ, ᱢᱤᱫᱴᱮᱱ ᱦᱚᱸ ᱦᱚᱲ ᱵᱟᱠᱚ ᱦᱤᱡᱩᱜᱼᱟ᱾ ᱟᱫᱚ ᱚᱱᱟ ᱤᱭᱟᱹᱛᱮ ᱛᱤᱦᱤᱧ ᱤᱱᱟᱹᱜ ᱠᱚᱥᱴᱚ ᱨᱮ ᱢᱮᱱᱟᱭᱟ, ᱠᱚᱪᱞᱚᱱ ᱠᱟᱫᱮᱭᱟ ᱠᱚ, ᱱᱩᱭ ᱫᱩᱠ ᱨᱮ ᱢᱮᱱᱟᱭᱟ᱾ ᱱᱩᱭᱟᱜ ᱠᱟᱛᱷᱟ ᱨᱮ ᱛᱤᱦᱤᱧ ᱵᱚᱱ ᱢᱟᱱᱟᱣ ᱵᱟᱛᱟᱣᱟ᱾ ᱟᱵᱚ ᱠᱷᱟᱹᱛᱤᱨ ᱛᱮ ᱱᱩᱭ ᱫᱟᱞ ᱠᱟᱫᱮᱭᱟ ᱠᱚ, ᱮᱜᱮᱨ ᱠᱟᱫᱮᱭᱟ ᱠᱚ, ᱡᱷᱟᱜᱽᱲᱟᱣ ᱠᱟᱫᱮᱭᱟ ᱠᱚ, ᱱᱩᱭᱟᱜ ᱢᱮᱫ ᱫᱟᱜ ᱮ ᱡᱚᱨᱚᱜ ᱠᱟᱱ ᱛᱟᱭᱟ᱾ ᱟᱫᱚ ᱚᱱᱟ ᱤᱭᱟᱹᱛᱮ ᱡᱟᱦᱟᱸ ᱛᱤᱥ ᱦᱤᱡᱩᱜ ᱟᱱ ᱫᱤᱱ ᱨᱮ ᱟᱪᱟᱨ ᱵᱤᱪᱟᱹᱨ, ᱦᱚᱠ ᱨᱮ ᱚᱫᱷᱤᱠᱟᱨ ᱥᱚᱢᱟᱡᱽ ᱨᱮ ᱦᱚᱦᱚᱭ ᱞᱮᱠᱷᱟᱡ ᱦᱮᱡ ᱠᱟᱛᱮ ᱜᱤᱫᱟᱹᱨ ᱯᱤᱫᱟᱹᱨ ᱵᱚᱱ ᱡᱟᱨᱣᱟ᱾ ᱟᱫᱚ ᱱᱚᱰᱮ ᱜᱮ ᱱᱚᱣᱟᱧ ᱢᱮᱱᱟ, ᱟᱵᱚᱨᱮᱱ ᱢᱟᱹᱡᱷᱤ ᱵᱟᱵᱟ, ᱟᱢᱟᱜ ᱫᱩᱠ ᱨᱮᱭᱟᱜ, ᱠᱚᱥᱴᱚ ᱨᱮᱭᱟᱜ, ᱦᱚᱠ ᱨᱮᱭᱟᱜ, ᱥᱚᱢᱟᱡᱽ ᱨᱮᱭᱟᱜ ᱢᱤᱫ ᱵᱟᱨ ᱠᱟᱛᱷᱟ ᱥᱮ ᱡᱟᱹᱥᱛᱤ ᱥᱮ ᱡᱟᱹᱥᱛᱤ ᱠᱟᱛᱷᱟ᱾ ᱥᱟᱢᱵᱲᱟᱣ ᱫᱟᱲᱮᱭᱟᱜᱼᱟ, ᱟᱞᱮ ᱫᱤᱥᱟ ᱱᱤᱨᱫᱮᱥ ᱮᱢᱟᱣᱟᱞᱮ᱾ ᱱᱚᱰᱮ ᱡᱟᱨᱣᱟ ᱟᱠᱟᱱ ᱜᱚᱜᱚ ᱠᱚ, ᱵᱟᱵᱟ ᱠᱚ, ᱚᱱᱟ ᱤᱭᱟᱹᱛᱮ ᱟᱹᱰᱤ ᱥᱟᱨᱦᱟᱣ᱾ ᱟᱨ ᱡᱟᱹᱱᱤᱡ ᱡᱮᱦᱮᱞ ᱨᱮᱦᱚᱸ ᱟᱯᱮ ᱠᱚᱣᱟᱜ ᱫᱟᱭᱟ ᱫᱩᱞᱟᱹᱲ ᱛᱟᱦᱮᱸ ᱠᱟᱱ ᱛᱮᱜᱮ ᱟᱞᱮ ᱦᱚᱸ ᱚᱸᱰᱮ ᱱᱟᱯᱟᱭ ᱛᱮᱜᱮ ᱞᱮ ᱛᱟᱦᱮᱸ ᱠᱟᱱᱟ, ᱤᱱᱟᱹᱜ ᱫᱤᱠᱠᱟᱹᱛ ᱫᱚ ᱵᱟᱞᱮ ᱟᱹᱭᱠᱟᱹᱣ ᱠᱟᱫᱟ᱾ ᱫᱤᱠᱠᱟᱹᱛ ᱫᱚ ᱪᱟᱞᱟᱣᱮᱱ ᱧᱤᱫᱟᱹ ᱞᱮ ᱟᱹᱭᱠᱟᱹᱣ ᱠᱮᱫᱟ, ᱚᱠᱟ ᱫᱚ ᱵᱟᱨᱦᱮᱴ ᱛᱷᱟᱱᱟ ᱠᱚ ᱟᱹᱜᱩ ᱠᱮᱫ ᱞᱮᱭᱟ, ᱱᱚᱸᱰᱮ ᱜᱮᱠᱚ ᱫᱤᱠᱠᱟᱹᱛ ᱟᱠᱟᱫ ᱞᱮᱭᱟ, ᱵᱟᱠᱷᱟᱡ ᱫᱚ ᱡᱮᱦᱮᱞ ᱨᱮᱫᱚ ᱢᱚᱡᱽ ᱜᱮᱞᱮ ᱛᱟᱦᱮᱸ ᱠᱟᱱᱟ᱾ ᱟᱫᱚ ᱚᱱᱟ ᱤᱭᱟᱹᱛᱮ ᱟᱹᱰᱤ ᱠᱩᱥᱤ ᱟᱨ ᱨᱟᱹᱥᱠᱟᱹ ᱛᱮᱯᱮ ᱫᱟᱨᱟᱢ ᱠᱮᱫ ᱞᱮ, ᱚᱱᱟ ᱤᱭᱟᱹᱛᱮ ᱟᱹᱰᱤ ᱟᱹᱰᱤ ᱥᱟᱨᱦᱟᱣ᱾ ᱟᱫᱚ ᱢᱟᱱ ᱞᱤᱭᱟ ᱟᱵᱚ ᱦᱩᱞ ᱢᱟᱦᱟ ᱨᱮ ᱡᱟᱦᱟᱸ ᱵᱚᱱ ᱱᱚᱰᱮ ᱠᱷᱚᱱ ᱯᱩᱡᱟᱹ ᱯᱟᱴ ᱵᱚᱱ ᱪᱟᱞᱟᱜ ᱠᱟᱱ ᱛᱟᱦᱮᱱᱟ, ᱯᱩᱡᱟᱹ ᱞᱟᱹᱜᱤᱫ ᱵᱟᱠᱚ ᱯᱩᱡᱟᱹ ᱦᱚᱪᱚᱣᱟᱜ ᱵᱚᱱᱟ᱾ ᱟᱫᱚ ᱥᱤᱫᱩ ᱠᱟᱹᱱᱦᱩ ᱢᱟ ᱱᱤᱛ ᱢᱟ ᱟᱵᱚ ᱧᱩᱛᱩᱢ ᱛᱮ ᱫᱟᱜ ᱛᱚᱣᱟ ᱵᱟᱠᱤᱱ ᱧᱟᱢ ᱟᱠᱟᱫᱼᱟ, ᱦᱮᱸ ᱥᱮ ᱵᱟᱝ? ᱡᱟᱦᱟᱸ ᱟᱵᱚ ᱵᱚᱱ ᱢᱮᱱ ᱞᱮᱫᱟ ᱫᱟᱜ ᱛᱚᱣᱟ ᱮᱢ ᱞᱟᱹᱜᱤᱫ ᱵᱚᱱ ᱪᱟᱞᱟᱜ ᱠᱟᱱ ᱛᱟᱦᱮᱱᱟ, ᱵᱟᱠᱤᱱ ᱧᱟᱢ ᱟᱠᱟᱫᱼᱟ᱾ ᱟᱫᱚ ᱩᱱᱠᱤᱱ ᱮᱢ ᱡᱟᱹᱨᱩᱲᱟ ᱥᱮ ᱵᱟᱝ ᱡᱟᱹᱨᱩᱲᱟ? ᱡᱟᱹᱨᱩᱲ ᱜᱮᱭᱟ᱾ ᱛᱚ ᱚᱱᱟ ᱤᱭᱟᱹᱛᱮ ᱢᱤᱫᱴᱮᱱ ᱫᱤᱱ ᱫᱚ ᱵᱟᱵᱚᱱ ᱛᱟᱹᱭᱟ, ᱰᱮᱴ ᱫᱤᱱ ᱫᱚ ᱛᱟᱹᱭ ᱠᱟᱛᱮ ᱫᱤᱥᱚᱢ ᱦᱚᱲ ᱵᱚᱱ ᱦᱚᱦᱚ ᱟᱠᱚᱣᱟ ᱟᱨ ᱦᱤᱡᱩᱜ ᱠᱷᱟᱱ ᱦᱤᱡᱩᱜ ᱟᱠᱚ, ᱟᱨ ᱟᱵᱚ ᱵᱟᱝᱠᱷᱟᱱ ᱟᱵᱚ ᱜᱤᱫᱟᱹᱨ ᱯᱤᱫᱟᱹᱨ ᱪᱟᱞᱟᱣ ᱠᱟᱛᱮ ᱟᱵᱚ ᱯᱩᱡᱟᱹᱭᱟᱵᱚᱱ᱾ ᱯᱩᱡᱟᱹ ᱨᱮ ᱞᱟᱹᱲᱦᱟᱹᱭ ᱪᱷᱟᱲᱟ ᱪᱮᱫ ᱦᱚᱸ ᱵᱟᱝ, ᱟᱵᱚ ᱯᱩᱡᱟᱹ ᱧᱩᱛᱩᱢ ᱛᱮᱵᱚᱱ ᱪᱟᱞᱟᱜᱼᱟ᱾ ᱛᱚ ᱰᱮᱴ ᱵᱚᱱ ᱛᱟᱹᱭᱟᱵᱚᱱ ᱦᱟᱸᱜ, ᱟᱨ ᱚᱱᱠᱟ ᱜᱮ ᱛᱩᱢᱫᱟᱜ ᱴᱟᱢᱟᱠ ᱥᱟᱶᱛᱮ, ᱟᱨ ᱚᱱᱟ ᱠᱟᱹᱯᱤ ᱛᱟᱞᱣᱟᱨ ᱫᱚ ᱵᱟᱝ, ᱮᱠᱮᱱ ᱟᱵᱚᱣᱟᱜ ᱪᱮᱫ ᱟᱵᱚᱣᱟᱜ ᱠᱟᱱᱟ, ᱯᱩᱡᱟᱹ ᱨᱮᱭᱟᱜ ᱥᱟᱢᱟᱱ ᱠᱟᱱ ᱛᱟᱵᱚᱱᱟ, ᱚᱱᱟ ᱵᱚᱱ ᱪᱟᱞᱟᱜ ᱜᱮᱭᱟ ᱦᱟᱸᱜ᱾ ᱟᱫᱚ ᱛᱮᱦᱮᱧ ᱫᱚ ᱰᱮᱴ ᱵᱟᱵᱚᱱ ᱛᱟᱹᱭᱟ, ᱥᱤᱫᱩ ᱠᱟᱹᱱᱦᱩ ᱯᱩᱡᱟᱹ ᱯᱟᱴ ᱞᱟᱹᱜᱤᱫ᱾ ᱟᱫᱚ ᱦᱟᱸᱜ ᱢᱤᱫ ᱚᱱᱟ ᱧᱩᱛᱩᱢ ᱛᱮ ᱜᱟᱞᱢᱟᱨᱟᱣ ᱠᱟᱛᱮ ᱵᱚᱱ ᱫᱤᱱ ᱵᱚᱱ ᱛᱟᱹᱭᱟ ᱦᱟᱸᱜ᱾ ᱟᱫᱚ ᱛᱮᱦᱮᱧ ᱫᱚ ᱱᱚᱰᱮ ᱜᱮ ᱥᱮ ᱪᱮᱫ ᱞᱮᱠᱟ? ᱢᱩᱪᱟᱹᱫ ᱵᱚᱱ?